ᱵᱟᱹᱦᱩ, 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 ᱚᱠᱟᱭᱮᱱᱟ ᱯᱮ? ᱛᱟᱞᱟ ᱨᱟᱪᱟᱨᱮ ᱞᱚᱴᱟ ᱫᱟᱜ, ᱢᱮᱨᱚᱢ ᱠᱚ ᱟᱲᱟᱜ ᱜᱤᱰᱤ ᱟᱠᱟᱱᱟ, ᱥᱤᱢ ᱚᱲᱟᱜ ᱛᱮᱠᱚ ᱵᱚᱞᱚᱱ ᱠᱟᱱᱟ, ᱢᱮᱱᱠᱷᱟᱱ ᱚᱠᱚᱭ ᱦᱚᱸ ᱵᱟᱹᱱᱩᱜ ᱯᱮᱭᱟ᱾ ᱵᱟᱹᱦᱩ ᱫᱚ ᱪᱷᱟᱴᱠᱟ ᱢᱩᱪᱟᱹᱫ ᱨᱮ ᱯᱟᱹᱥᱤ ᱜᱚᱡ ᱟᱠᱟᱱ ᱛᱟᱦᱮᱸᱫ᱾ ᱦᱚᱧᱦᱟᱨ ᱵᱟᱵᱟ ᱦᱚᱦᱚ ᱛᱮ ᱦᱤᱡᱩᱜ ᱠᱟᱱᱟᱭ᱾ ᱵᱟᱹᱦᱩ, ᱚᱠᱟᱭᱮᱱᱟ ᱵᱤᱱ ᱵᱟᱹᱦᱩ? ᱪᱮᱫ ᱵᱟᱹᱵᱤᱱ ᱟᱸᱡᱚᱢᱟ? ᱵᱟᱞᱚᱠ, ᱵᱟᱞᱚᱠ, ᱪᱮᱫ ᱢᱤᱫ ᱵᱮᱲᱟ ᱞᱟᱹᱜᱤᱫ ᱱᱩᱭ ᱠᱩᱲᱤ ᱥᱟᱞᱟᱜ ᱵᱟᱢ ᱵᱟᱯᱞᱟ ᱦᱚᱪᱚ ᱫᱟᱲᱮᱭᱟᱹᱧᱟ? ᱮᱛᱮᱭᱟ ᱜᱟᱛᱮ, ᱟᱞᱟᱝ ᱫᱚ ᱜᱟᱛᱮ ᱞᱟᱝ ᱛᱟᱦᱮᱸ ᱠᱟᱱᱟ᱾ ᱤᱧ ᱢᱟᱧ ᱜᱩᱡᱩᱜᱼᱟ, ᱤᱧ ᱢᱟ ᱦᱟᱱᱟᱯᱩᱨᱤ ᱛᱤᱧ ᱪᱟᱞᱟᱜᱼᱟ᱾ ᱮᱱᱠᱷᱟᱱ ᱵᱟᱞᱚᱠ ᱤᱧ ᱢᱮᱛᱟᱢ ᱠᱟᱱᱟ, ᱢᱤᱫ ᱵᱮᱲᱟ ᱞᱟᱹᱜᱤᱫ ᱱᱩᱭ ᱠᱩᱲᱤ ᱥᱟᱞᱟᱜ ᱵᱟᱯᱞᱟ ᱠᱟᱹᱧ ᱢᱮ, ᱤᱧᱟᱹᱜ ᱡᱤᱵᱚᱱ ᱫᱚ ᱟᱹᱰᱤ ᱡᱳᱨ ᱡᱤᱭᱟᱹᱲ ᱛᱟᱦᱮᱱᱟ᱾ ᱴᱷᱤᱠᱟ ᱜᱟᱛᱮ, ᱟᱢᱟᱜ ᱠᱟᱛᱷᱟᱧ ᱫᱚᱦᱚᱭᱮᱫᱼᱟ᱾ ᱢᱤᱫ ᱵᱮᱲᱟ ᱞᱟᱹᱜᱤᱫ ᱱᱩᱭ ᱠᱩᱲᱤ ᱥᱟᱞᱟᱜ ᱟᱢᱤᱧ ᱵᱟᱯᱞᱟ ᱢᱮᱭᱟ᱾ ᱴᱷᱤᱠᱟ ᱜᱟᱛᱮ, ᱱᱚᱣᱟ ᱠᱚ ᱢᱮᱛᱟᱜᱼᱟ ᱠᱟᱭᱨᱟ ᱥᱟᱠᱟᱢ ᱦᱮᱡ ᱢᱮ, ᱜᱟᱛᱮ ᱢᱟᱭᱟ ᱨᱮᱡ ᱢᱮ, ᱵᱟᱱ ᱜᱟᱰᱟ ᱫᱟᱜ ᱨᱮ ᱟᱹᱛᱩ ᱜᱤᱰᱤ ᱢᱮ᱾ ᱡᱚᱦᱟᱨ ᱜᱮ ᱜᱚᱢᱠᱮ, ᱱᱚᱣᱟ ᱪᱤᱨᱜᱟᱹᱞ ᱴᱤᱵᱷᱤ ᱟᱠᱷᱲᱟ ᱨᱮ᱾ ᱜᱚᱢᱠᱮ, ᱟᱵᱚ ᱯᱳᱭᱞᱳ ᱨᱮ ᱡᱩᱫᱤ ᱵᱚᱱ ᱢᱮᱱᱟ ᱡᱚᱜᱚᱫᱤᱥ ᱢᱩᱨᱢᱩ, ᱡᱟᱦᱟᱸᱭ ᱜᱮ ᱱᱚᱣᱟ ᱥᱤᱧᱚᱛ ᱫᱤᱥᱚᱢ ᱨᱮᱱᱟᱜ ᱥᱳᱥᱟᱞ ᱢᱤᱰᱤᱭᱟ ᱯᱞᱟᱴᱯᱷᱚᱨᱢ ᱠᱷᱚᱱ ᱮᱛᱚᱦᱚᱵ ᱠᱟᱛᱮ ᱥᱟᱱᱟᱢ ᱡᱟᱭᱜᱟ ᱨᱮᱜᱮ ᱜᱩᱨᱞᱟᱹᱣ ᱵᱟᱲᱟᱭ ᱠᱟᱱᱟ᱾ ᱢᱮᱱᱠᱷᱟᱱ ᱱᱩᱭ ᱡᱚᱜᱚᱫᱤᱥ ᱢᱩᱨᱢᱩ, ᱱᱩᱭᱟᱜ ᱢᱟᱱᱮ ᱢᱩᱲᱩᱫ ᱡᱟᱱᱟᱢ ᱵᱷᱤᱴᱟᱹ ᱫᱚ ᱚᱠᱟᱨᱮ ᱟᱨ ᱚᱠᱚᱭ ᱠᱚ ᱢᱮᱱᱟᱜ ᱠᱚᱛᱟᱭᱟ ᱱᱩᱭ ᱢᱟᱱᱮ ᱡᱚᱜᱚᱫᱤᱥ ᱢᱩᱨᱢᱩ ᱨᱮᱱ, ᱱᱩᱭ ᱪᱤᱨᱜᱟᱹᱞ ᱴᱤᱵᱷᱤ ᱵᱟᱰᱟᱭ ᱥᱟᱱᱟᱭᱮ ᱠᱟᱱᱟ ᱛᱮᱦᱮᱧ᱾ ᱥᱟᱱᱟᱢ ᱫᱤᱥᱚᱢ ᱯᱮᱲᱟ ᱠᱚ ᱡᱚᱦᱟᱨ᱾ ᱟᱹᱞᱤᱧ ᱡᱚᱜᱽᱫᱤᱥ ᱢᱩᱨᱢᱩ᱾ ᱟᱹᱛᱩ ᱫᱤᱥᱚᱢ ᱢᱟ ᱳᱰᱤᱥᱟ ᱨᱮᱭᱟᱜ ᱢᱚᱭᱩᱨᱵᱷᱚᱸᱡᱽ ᱰᱤᱥᱴᱨᱤᱠᱴ, ᱠᱚᱯᱛᱤᱯᱚᱫᱟ ᱵᱞᱚᱠ, ᱞᱟᱵᱚᱱᱭᱚ ᱫᱮᱵᱽᱯᱩᱨ ᱯᱚᱧᱪᱟᱭᱮᱛ ᱛᱟᱵᱚ ᱟᱹᱛᱩ ᱫᱚ᱾ ᱚᱱᱟ ᱟᱹᱛᱩ ᱨᱮᱜᱮ ᱚᱲᱟᱜ ᱛᱟᱹᱞᱤᱧ᱾ ᱢᱤᱫ ᱪᱟᱹᱥᱤ ᱠᱟᱱᱟ ᱵᱚ᱾ ᱯᱨᱚᱛᱷᱚᱢ ᱩᱯᱨᱩᱢ ᱦᱩᱭᱩᱜ ᱠᱟᱱᱟ, ᱤᱧ ᱫᱚ ᱢᱤᱫᱴᱤᱡ ᱪᱟᱹᱥᱤ ᱠᱟᱹᱱᱟᱹᱧ᱾ ᱪᱟᱥ ᱟᱵᱚᱱ ᱩᱛᱤ ᱥᱩᱛᱤ, ᱪᱟᱥ ᱛᱮᱜᱮ ᱵᱚᱱ ᱟᱹᱥᱩᱞᱚᱜᱼᱟ᱾ ᱟᱹᱞᱤᱧᱟᱜ ᱯᱨᱚᱛᱷᱚᱢ ᱩᱯᱨᱩᱢ, ᱵᱟᱹᱵᱩ᱾ ᱚᱲᱟᱜ ᱨᱮ ᱚᱠᱚᱭ ᱠᱚ ᱢᱮᱱᱟᱜ ᱠᱚᱣᱟ ᱱᱤᱛ ᱦᱟᱹᱵᱤᱡ? ᱜᱚᱜᱚ, ᱵᱟᱵᱟ, ᱵᱚᱠᱚ, ᱵᱚᱭᱦᱟ, ᱚᱱᱠᱟ ᱚᱲᱟᱜ ᱜᱚᱢᱠᱮ ᱠᱚ? ᱧᱮᱞ ᱵᱤᱱ, ᱦᱳᱭ, ᱟᱹᱰᱤ ᱱᱟᱯᱟᱭ ᱠᱟᱛᱷᱟ᱾ ᱚᱲᱟᱜ ᱨᱮ ᱵᱟᱵᱟᱭ ᱛᱟᱦᱮᱸ ᱠᱟᱱᱟ, ᱵᱟᱵᱟ ᱫᱚ ᱢᱤᱫ ᱥᱚᱨᱯᱚᱧᱪ ᱮ ᱛᱟᱦᱮᱸ ᱠᱟᱱᱟ, 17 ᱵᱚᱨᱥᱚ ᱥᱚᱨᱯᱚᱧᱪ ᱮ ᱛᱟᱦᱮᱸ ᱠᱟᱱ ᱛᱟᱦᱮᱸᱫ᱾ ᱛᱟᱨ ᱢᱟᱱᱮ ᱯᱮᱭᱟ ᱡᱳᱡᱚᱱᱟ, ᱯᱮᱭᱟ ᱡᱳᱡᱚᱱᱟ ᱨᱮ ᱵᱟᱵᱟ ᱥᱚᱨᱯᱚᱧᱪ ᱮ ᱛᱟᱦᱮᱸ ᱠᱟᱱᱟ, ᱵᱟᱵᱟ ᱛᱤᱠᱤᱱ ᱠᱤᱱ ᱵᱚᱸᱜᱟᱭᱮᱱᱟ᱾ ᱟᱭᱳ ᱛᱤᱠᱤᱱ ᱫᱚ ᱵᱟᱨ ᱦᱚᱲ ᱠᱤᱱ ᱛᱟᱦᱮᱸ ᱠᱟᱱᱟ᱾ ᱢᱟᱨᱟᱝᱤᱡ ᱟᱭᱳ ᱫᱚ ᱟᱹᱞᱤᱧ ᱫᱩᱞᱤ ᱢᱩᱨᱢᱩ, ᱟᱨ ᱤᱧ ᱚᱠᱚᱭᱤᱧ ᱡᱟᱱᱟᱢ ᱞᱮᱱᱟ, ᱩᱱᱤ ᱫᱚ ᱯᱟᱱᱢᱩᱱᱤ ᱢᱩᱨᱢᱩ᱾ ᱵᱟᱱᱟ ᱦᱚᱲ, ᱟᱭᱳ ᱛᱤᱠᱤᱱ ᱦᱚᱸ ᱵᱟᱱᱟ ᱦᱚᱲ ᱠᱤᱱ ᱵᱚᱸᱜᱟ ᱟᱠᱟᱱᱟ, ᱵᱟᱵᱟ ᱦᱚᱸᱭ ᱵᱚᱸᱜᱟ ᱟᱠᱟᱱᱟ᱾ ᱱᱤᱛᱚᱜ ᱫᱚ ᱵᱚᱭᱦᱟ ᱟᱹᱞᱤᱧ ᱢᱤᱫ ᱦᱚᱲ ᱜᱮᱭᱟᱞᱤᱧ, ᱢᱤᱫ ᱦᱚᱲ ᱜᱮᱭᱟᱞᱤᱧ᱾ ᱟᱹᱞᱤᱧ ᱮᱨᱟ ᱛᱟᱹᱞᱤᱧ ᱢᱮᱱᱟᱭᱟ, ᱵᱟᱨᱭᱟ ᱠᱩᱲᱤ ᱜᱤᱫᱽᱨᱟᱹ ᱢᱮᱱᱟᱜ ᱠᱤᱱᱟ, ᱵᱟᱱᱟᱨ ᱠᱩᱲᱤ ᱜᱤᱫᱽᱨᱟᱹ ᱵᱚ ᱴᱷᱟᱶ ᱟᱠᱟᱫ ᱠᱤᱱᱟ᱾ ᱟᱨ ᱦᱩᱰᱤᱧᱤᱡ ᱠᱚᱲᱟ ᱜᱤᱫᱽᱨᱟᱹ ᱡᱟᱦᱟᱸᱭ ᱢᱮᱱᱟᱭᱟ, ᱩᱱᱤ ᱱᱤᱛᱚᱜ ᱚᱞᱚᱜ ᱠᱟᱱᱟᱭ, +2 ᱚᱞᱚᱜ ᱠᱟᱱᱟ᱾ ᱤᱱᱠᱟᱹᱱ ᱜᱮᱭᱟ ᱥᱚᱝᱥᱟᱨ ᱫᱚ ᱛᱟᱵᱚ, ᱡᱟᱹᱥᱛᱤ ᱦᱚᱲ ᱫᱚ ᱵᱟᱹᱱᱩᱜ ᱠᱚᱣᱟ᱾ ᱫᱟᱹᱭ ᱛᱮᱠᱚ ᱯᱮ ᱦᱚᱲ ᱢᱮᱱᱟᱜ ᱠᱚᱣᱟ, ᱫᱟᱹᱭ ᱛᱮᱠᱚ ᱯᱮ ᱦᱚᱲ ᱥᱟᱨᱟ ᱠᱚ ᱴᱷᱟᱶ ᱟᱠᱟᱱᱟ, ᱡᱷᱚᱛᱚ ᱫᱟᱹᱭ ᱛᱮᱠᱚ᱾ ᱱᱤᱛᱚᱜ ᱫᱚ ᱚᱲᱟᱜ ᱨᱮ ᱪᱟᱥᱵᱟᱥ ᱠᱟᱛᱮ ᱵᱚ ᱟᱹᱥᱩᱞᱚᱜᱼᱟ᱾ ᱛᱟᱯᱚᱨᱮ ᱡᱟᱦᱟᱸ ᱜᱮᱵᱚ ᱵᱟᱲᱟᱭ ᱨᱮ ᱥᱳᱥᱟᱞ ᱢᱤᱰᱤᱭᱟ ᱠᱟᱛᱷᱟ ᱨᱮᱦᱚᱸ ᱵᱚ ᱠᱟᱹᱢᱤ ᱠᱟᱱ ᱜᱮᱭᱟ, ᱥᱚᱢᱟᱡᱽ ᱥᱩᱥᱟᱹᱨ ᱵᱟᱠᱷᱨᱟ ᱦᱚᱸᱵᱚ ᱠᱟᱹᱢᱤ ᱠᱟᱱ ᱜᱮᱭᱟ᱾ ᱟᱨ ᱫᱤᱥᱚᱢ ᱨᱮ ᱡᱟᱦᱟᱸ ᱞᱮᱠᱟᱱ ᱮᱴᱠᱮᱴᱚᱬᱮ, ᱟᱪᱟᱨ ᱵᱤᱪᱟᱹᱨ ᱡᱟᱦᱟᱸ ᱨᱮᱜᱮ ᱦᱩᱭᱩᱜ, ᱚᱸᱰᱮ ᱵᱚ ᱥᱮᱴᱮᱨᱚᱜ ᱠᱟᱱ ᱜᱮᱭᱟ᱾ ᱟᱨ ᱱᱚᱝᱠᱟ ᱪᱟᱹᱞᱩ ᱟᱠᱟᱱ ᱜᱮᱭᱟ᱾ ᱢᱮᱱᱠᱷᱟᱱ ᱫᱚ ᱩᱱᱟᱹᱜ ᱢᱟᱨᱟᱝ ᱠᱤᱥᱟᱹᱬ ᱦᱚᱲ ᱫᱚᱵᱚ ᱵᱟᱝ ᱠᱟᱱᱟ, ᱠᱤᱱᱛᱩ ᱫᱷᱚᱱ ᱫᱟᱲᱮ ᱫᱚ ᱩᱱᱟᱹᱜ ᱫᱚ ᱵᱟᱹᱱᱩᱜ ᱟᱱᱟ, ᱠᱤᱱᱛᱩ ᱢᱚᱱ ᱫᱟᱲᱮ ᱫᱚ ᱟᱹᱰᱤ ᱜᱮ ᱢᱮᱱᱟᱜᱼᱟ᱾ ᱟᱹᱞᱤᱧ ᱱᱤᱛ ᱦᱚᱸᱞᱤᱧ ᱞᱟᱹᱭᱟ, ᱥᱴᱮᱴ ᱵᱮᱝᱠ ᱨᱮ ᱢᱟᱛᱨᱚ 240 ᱴᱟᱠᱟ ᱯᱩᱭᱥᱟᱹ ᱛᱟᱹᱞᱤᱧ ᱢᱮᱱᱟᱜᱼᱟ᱾ ᱵᱮᱝᱠ ᱚᱯᱷ ᱤᱱᱰᱤᱭᱟ ᱨᱮ ᱢᱮᱱᱟᱜᱼᱟ 300 ᱴᱟᱠᱟ ᱛᱟᱹᱞᱤᱧ ᱱᱤᱛᱟᱜ ᱛᱮᱦᱮᱧᱟᱜ ᱰᱮᱴ ᱨᱮ᱾ ᱟᱨ ᱡᱟᱹᱥᱛᱤ ᱠᱤᱥᱟᱹᱬ ᱦᱚᱲ ᱞᱤᱧ ᱵᱟᱝ ᱠᱟᱱᱟ, ᱠᱤᱱᱛᱩ ᱪᱟᱥᱮᱜᱼᱟ ᱞᱤᱧ, ᱟᱹᱥᱩᱞᱮᱜᱼᱟ ᱞᱤᱧ᱾ ᱚᱠᱟ ᱞᱮᱠᱟ ᱞᱤᱧ ᱟᱹᱥᱩᱞᱚᱜᱼᱟ, ᱪᱮᱫ ᱞᱤᱧ ᱪᱮᱠᱟᱭᱟ, ᱪᱮᱫ ᱦᱚᱸ ᱱᱤᱛ ᱵᱷᱳᱨ ᱵᱟᱹᱞᱤᱧ ᱵᱟᱲᱟᱭ ᱫᱟᱲᱮᱭᱟᱜ ᱠᱟᱱᱟ᱾ ᱟᱹᱞᱤᱧᱟᱜ ᱵᱚᱭᱮᱥ ᱦᱚᱸ ᱦᱩᱭᱩᱜ ᱠᱟᱱᱟ ᱱᱤᱛᱚᱜ ᱟᱹᱵᱤᱱ ᱞᱤᱧ ᱞᱟᱹᱭ ᱟᱹᱵᱤᱱ ᱠᱷᱟᱱ ᱫᱚ ᱟᱹᱞᱤᱧ 54 ᱵᱚᱨᱥᱚ ᱞᱤᱧ ᱦᱩᱭᱮᱱᱟ᱾ ᱟᱹᱛᱩ ᱫᱤᱥᱚᱢ 2008 ᱠᱷᱚᱱ ᱟᱵᱚ ᱴᱚᱞᱟ ᱨᱮ ᱢᱟᱹᱡᱷᱤ ᱞᱮᱠᱟᱛᱮ ᱢᱮᱱᱟᱜ ᱵᱚᱱᱟ᱾ ᱟᱹᱛᱩ ᱫᱤᱥᱚᱢ ᱠᱟᱛᱷᱟ ᱵᱚ ᱵᱩᱡᱷᱟᱹᱣᱮᱜᱼᱟ, ᱥᱟᱶᱛᱮ ᱥᱚᱢᱟᱡᱽ ᱠᱟᱛᱷᱟ ᱵᱚ ᱵᱩᱡᱷᱟᱹᱣᱮᱜᱼᱟ, ᱥᱟᱶᱛᱮ ᱫᱤᱥᱚᱢ ᱨᱮᱭᱟᱜ ᱡᱟᱦᱟᱸ ᱜᱮ ᱟᱱᱟᱴ ᱮᱴᱠᱮᱴᱚᱬᱮ, ᱠᱩᱧ ᱫᱟᱜ ᱠᱷᱚᱱ ᱮᱦᱚᱵ ᱠᱟᱛᱮ, ᱥᱚᱲᱚᱠ ᱠᱷᱚᱱ ᱮᱦᱚᱵ ᱠᱟᱛᱮ, ᱚᱠᱟᱨᱮ ᱨᱟᱺᱰᱤ ᱵᱩᱰᱷᱤ ᱵᱷᱚᱛᱟ ᱵᱟᱭ ᱧᱟᱢᱮᱫ, ᱚᱠᱟᱨᱮ ᱪᱟᱣᱞᱮ ᱵᱟᱠᱚ ᱧᱟᱢᱮᱫ, ᱚᱠᱟᱨᱮ ᱴᱩᱣᱟᱹᱨ ᱜᱤᱫᱽᱨᱟᱹ ᱢᱮᱱᱟᱜ ᱠᱚᱣᱟ᱾ ᱱᱤᱛ ᱦᱚᱸ ᱟᱹᱞᱤᱧ ᱚᱲᱟᱜ ᱨᱮ ᱯᱩᱱᱭᱟᱹ ᱴᱩᱣᱟᱹᱨ ᱜᱤᱫᱽᱨᱟᱹ ᱢᱮᱱᱟᱜ ᱠᱚᱣᱟ᱾ ᱩᱱᱠᱩ ᱴᱩᱣᱟᱹᱨ ᱜᱤᱫᱽᱨᱟᱹ ᱠᱟᱹᱢᱤ ᱵᱟᱠᱷᱨᱟ ᱜᱩᱛᱤ ᱫᱚ ᱵᱟᱝᱟ, ᱚᱞ ᱦᱚᱪᱚᱭᱮᱫ ᱠᱚᱣᱟᱞᱤᱧ ᱩᱱᱠᱩ ᱯᱩᱱᱭᱟᱹ ᱴᱩᱣᱟᱹᱨ ᱜᱤᱫᱽᱨᱟᱹ ᱵᱟᱹᱵᱩ᱾ ᱟᱪᱪᱷᱟ, ᱛᱚ ᱠᱩᱠᱞᱤ ᱢᱟ ᱱᱚᱣᱟ ᱫᱚ ᱨᱟᱠᱟᱵ ᱜᱮᱭᱟ ᱚᱠᱛᱚ ᱡᱟᱹᱱᱤᱡ, ᱪᱮᱫᱟᱜ ᱥᱮ ᱱᱩᱭ ᱡᱚᱜᱽᱫᱤᱥ ᱢᱩᱨᱢᱩ ᱚᱱᱠᱟ ᱟᱹᱫᱤᱵᱟᱹᱥᱤ ᱠᱚ ᱡᱟᱦᱟᱸ ᱠᱚᱨᱮ ᱜᱮ ᱟᱱᱟᱴ ᱮᱴᱠᱮᱴᱚᱬᱮ ᱦᱩᱭᱩᱜᱼᱟ, ᱟᱸᱡᱚᱢ ᱧᱟᱢ ᱞᱮᱠᱷᱟᱱ ᱟᱭᱟᱜ ᱞᱩᱛᱩᱨ ᱨᱮ ᱛᱟᱲᱟᱥ ᱛᱟᱨᱠᱚ ᱞᱮᱱᱠᱷᱟᱱ ᱩᱱᱤ ᱚᱸᱰᱮ ᱧᱤᱨ ᱥᱮᱱᱚᱜᱼᱟ, ᱥᱮ ᱚᱠᱛᱚ ᱡᱟᱹᱱᱤᱡ ᱩᱱᱠᱩ ᱦᱚᱸᱭ ᱫᱩᱜ ᱠᱚᱣᱟ᱾ ᱢᱮᱱᱠᱷᱟᱱ ᱱᱚᱜᱼᱚᱭ ᱡᱮ ᱯᱩᱱᱭᱟᱹ ᱴᱩᱣᱟᱨ ᱜᱤᱫᱽᱨᱟᱹ ᱢᱮᱱᱟᱜ ᱠᱚᱣᱟ, ᱱᱚᱣᱟ ᱤᱫᱤ ᱠᱟᱛᱮ ᱥᱮᱱᱴᱨᱟᱞ ᱜᱚᱨᱢᱮᱱᱴ ᱥᱟᱶ ᱥᱟᱶᱛᱮ ᱨᱟᱡᱽᱡᱚ ᱥᱚᱨᱠᱟᱨ ᱦᱚᱸ ᱚᱸᱰᱮ ᱡᱟᱦᱟᱸᱭ ᱢᱮᱱᱟᱭ ᱱᱤᱛ ᱟᱯᱮ ᱨᱤᱱ ᱟᱹᱫᱤᱵᱟᱹᱥᱤ ᱜᱮ ᱥᱤᱨᱟᱹ ᱢᱚᱱᱛᱨᱤ ᱠᱟᱱᱟᱭ, ᱱᱩᱠᱩ ᱠᱚ ᱞᱟᱹᱜᱤᱫ ᱟᱭᱢᱟ ᱥᱩᱡᱳᱜᱽ ᱥᱩᱵᱤᱫᱷᱟ ᱦᱚᱸᱛᱚ ᱢᱮᱱᱟᱜᱼᱟ᱾ ᱢᱮᱱᱠᱷᱟᱱ ᱟᱢ ᱛᱮᱦᱮᱧ ᱫᱷᱚᱱ ᱛᱤᱛᱨᱤ ᱨᱤᱱᱤᱡ ᱢᱟᱹᱡᱷᱤ ᱵᱟᱵᱟ ᱥᱟᱶ ᱥᱟᱶᱛᱮ ᱛᱮᱦᱮᱧ ᱱᱩᱠᱩ ᱚᱠᱟ ᱠᱷᱚᱱ ᱠᱟᱹᱣᱰᱤᱢ ᱟᱨᱡᱟᱣᱮᱫ ᱛᱮ ᱛᱮᱦᱮᱧ ᱱᱩᱠᱩᱣᱟᱜ ᱞᱟᱡ ᱮᱢ ᱟᱯᱟᱥᱩᱞ ᱫᱟ, ᱥᱟᱶ ᱥᱟᱶᱛᱮ ᱱᱚᱜᱼᱚᱭ ᱡᱮ ᱢᱤᱫᱴᱟᱝ ᱥᱤᱠᱷᱱᱟᱹᱛ ᱨᱮᱱᱟᱜ ᱢᱤᱫᱴᱟᱝ ᱟᱠᱚᱨᱤᱡ ᱜᱚᱜᱚ ᱵᱟᱵᱟ ᱵᱟᱝ ᱨᱮᱦᱚᱸ ᱱᱩᱱ ᱢᱟᱨᱟᱝ ᱢᱤᱫᱴᱟᱝ ᱟᱺᱜᱤᱵᱷᱟᱨᱮᱢ ᱜᱚᱜ ᱟᱠᱟᱫᱟ, ᱟᱯᱱᱟᱨᱟᱜ ᱦᱚᱸᱛᱚ ᱚᱲᱟᱜ ᱥᱚᱝᱥᱟᱨ ᱢᱮᱱᱟᱜᱼᱟ᱾ ᱚᱱᱮ ᱢᱟᱢ ᱢᱮᱱᱫᱟ 200 ᱴᱟᱠᱟ ᱦᱚᱸ ᱱᱤᱛ ᱵᱮᱞᱮᱱᱥ ᱵᱟᱹᱱᱩᱜ ᱮᱠᱟᱣᱩᱱᱴ ᱨᱮ, ᱛᱟᱦᱚᱞᱮ ᱱᱚᱝᱠᱟ ᱞᱮᱠᱟᱱᱟᱜ ᱪᱮᱫ ᱞᱮᱠᱟᱱᱟᱜ ᱫᱤᱞ ᱫᱟᱲᱮᱢ ᱧᱟᱢ ᱮᱫᱟ ᱥᱮ ᱡᱟᱦᱟᱱᱟᱜ ᱚᱱᱠᱟ ᱞᱮᱠᱟ ᱟᱨᱦᱚᱸ ᱠᱟᱹᱣᱰᱤ ᱟᱨᱡᱟᱣ ᱨᱮᱱᱟᱜ ᱯᱟᱱᱛᱷᱟ ᱢᱮᱱᱟᱜ ᱛᱟᱢ ᱛᱮ ᱛᱮᱦᱮᱧ ᱱᱩᱱ ᱢᱟᱨᱟᱝ ᱢᱤᱫᱴᱟᱝ ᱮᱢ ᱠᱟᱹᱢᱤ ᱫᱟᱲᱮᱭᱟᱜ ᱠᱟᱱᱟ, ᱪᱮᱫ ᱮᱢ ᱢᱮᱱᱟ? ᱠᱟᱹᱣᱰᱤ ᱪᱮᱫ ᱦᱚᱸ ᱵᱟᱹᱱᱩᱜᱼᱟ ᱤᱧ ᱴᱷᱮᱱ᱾ ᱱᱚᱜᱼᱚᱭ ᱵᱮᱝᱠ ᱨᱮᱭᱟᱜ ᱮᱠᱟᱣᱩᱱᱴ ᱤᱧ ᱞᱟᱹᱭᱟᱫ ᱵᱤᱱᱟ, ᱵᱮᱝᱠ ᱮᱠᱟᱣᱩᱱᱴ ᱤᱧ ᱞᱟᱹᱭᱟᱫ ᱵᱤᱱᱟ, ᱱᱤᱛ ᱦᱚᱸᱵᱤᱱ ᱪᱮᱠᱤᱝ ᱫᱟᱲᱮᱭᱟᱜᱼᱟ ᱤᱧᱟᱹᱜ ᱵᱮᱝᱠ ᱨᱮ ᱛᱤᱱᱟᱹᱜ ᱵᱮᱞᱮᱱᱥ ᱢᱮᱱᱟᱜᱼᱟ᱾ ᱪᱮᱫ ᱦᱚᱸ ᱵᱟᱹᱱᱩᱜ ᱟᱱᱟ, ᱪᱮᱫ ᱦᱚᱸ ᱵᱟᱹᱱᱩᱜᱼᱟ᱾ ᱥᱤᱨᱤᱯ ᱟᱹᱞᱤᱧᱤᱡ ᱮᱨᱟ ᱢᱮᱱᱟᱭᱟ, ᱟᱹᱞᱤᱧ ᱢᱟᱲᱟᱝ ᱠᱷᱚᱱ ᱜᱮᱞᱤᱧ ᱞᱟᱹᱭ, ᱟᱹᱞᱤᱧᱤᱡ ᱮᱨᱟ ᱫᱚ ᱦᱟᱺᱰᱤ ᱵᱷᱟᱹᱴᱤᱭᱟᱭ᱾ ᱟᱹᱠᱤᱱᱟᱜ ᱦᱟᱺᱰᱤ ᱵᱷᱟᱹᱴᱤ ᱯᱩᱭᱥᱟᱹ ᱠᱷᱚᱱ ᱡᱟᱦᱟᱸ ᱜᱮ ᱚᱫᱷᱤᱠᱟ ᱤᱧ ᱤᱢᱟᱹᱧ ᱠᱷᱟᱱ ᱵᱮᱥ ᱵᱮᱥ ᱛᱮ ᱠᱚᱭᱮᱭᱟᱹᱧ, ᱠᱚᱭ ᱠᱟᱛᱮ ᱫᱤᱥᱚᱢᱤᱧ ᱫᱟᱬᱟᱱᱟ᱾ ᱯᱞᱟᱥ ᱡᱟᱦᱟᱸ ᱜᱮ ᱡᱚᱢ ᱢᱮᱱᱟᱜᱼᱟ, ᱪᱟᱸᱫᱚ ᱵᱚᱸᱜᱟᱭ ᱡᱟᱱᱟᱢ ᱟᱠᱟᱫ ᱵᱚᱱᱟ ᱞᱩᱜᱽᱲᱤ ᱢᱤᱫᱴᱟᱝ, ᱢᱤᱫ ᱰᱩᱢᱵᱩᱜ ᱫᱟᱠᱟ ᱫᱚ ᱩᱱᱤ ᱜᱮ ᱮᱢ ᱟᱠᱟᱣᱟᱫ ᱵᱚᱱᱟᱭ᱾ ᱤᱧ ᱫᱚ ᱚᱠᱚᱭ ᱴᱷᱮᱱ ᱠᱷᱚᱱ ᱦᱟᱹᱠᱤᱢᱟᱹᱛᱤ, ᱫᱟᱫᱟᱜᱤᱨᱤ, ᱫᱚᱱ ᱠᱟᱛᱮ, ᱠᱩᱢᱵᱽᱲᱩ ᱠᱟᱛᱮ ᱫᱚ ᱵᱟᱹᱧ ᱟᱹᱥᱩᱞᱮᱫ ᱠᱚᱣᱟ᱾ ᱱᱚᱣᱟ ᱢᱟᱲᱟᱝ ᱟᱨᱦᱚᱸ 12ᱴᱤ ᱜᱤᱫᱽᱨᱟᱹ ᱩᱱᱠᱩ ᱥᱠᱩᱞ ᱨᱤᱧ ᱮᱰᱢᱤᱥᱚᱱ ᱦᱩᱭ ᱟᱠᱟᱫ ᱠᱚᱣᱟ, 12ᱴᱤ᱾ ᱟᱨ ᱯᱩᱱᱭᱟᱹ ᱜᱤᱫᱽᱨᱟᱹ ᱢᱮᱱᱟᱜ ᱠᱚᱣᱟ, ᱠᱤᱪᱷᱩ ᱫᱤᱱ ᱥᱠᱩᱞ ᱟᱹᱣᱨᱤᱧ ᱧᱟᱢ ᱵᱷᱳᱨ ᱩᱱᱠᱩ ᱱᱟᱧ ᱪᱷᱚᱭᱛᱷᱟᱱ ᱠᱚᱜᱮᱭᱟ᱾ ᱱᱚᱝᱠᱟ ᱦᱩᱭᱩᱜ ᱠᱟᱱᱟ᱾ ᱟᱯᱮ ᱯᱮ, ᱦᱚᱲ ᱠᱚ ᱵᱷᱟᱹᱵᱤᱭᱟ ᱪᱮᱫ ᱞᱮᱠᱟᱨᱮ ᱱᱩᱠᱩ ᱜᱤᱫᱽᱨᱟᱹᱭ ᱟᱹᱥᱩᱞᱮᱫ ᱠᱚᱣᱟ, ᱪᱮᱫ ᱞᱮᱠᱟᱨᱮ ᱟᱹᱥᱩᱞ ᱫᱟᱲᱮᱭᱟᱠᱚ ᱠᱟᱱᱟᱭ᱾ ᱧᱮᱞ ᱵᱤᱱ, ᱢᱤᱫᱴᱤᱡ ᱡᱤᱱᱤᱥ ᱦᱩᱭᱩᱜ ᱠᱟᱱᱟ ᱢᱚᱱᱮ ᱫᱟᱲᱮ᱾ ᱟᱵᱚ ᱢᱟ ᱩᱱᱟᱹᱜ ᱠᱳᱴᱤᱯᱚᱛᱤ ᱦᱚᱸᱵᱚ ᱵᱟᱝ ᱠᱟᱱᱟ᱾ ᱤᱪᱪᱷᱟᱹ ᱟᱹᱧ ᱟᱹᱵᱤᱱ ᱦᱚᱧ ᱢᱮᱛᱟ ᱵᱤᱱᱟ, "ᱵᱟᱹᱵᱩ, ᱤᱧ ᱱᱚᱝᱠᱟᱧ ᱚᱥᱩᱵᱤᱫᱷᱟ ᱟᱠᱟᱱᱟ, ᱫᱟ 10 ᱴᱟᱠᱟ ᱯᱩᱭᱥᱟᱹ ᱤᱢᱟᱹᱧ ᱢᱮ᱾" ᱚᱠᱚᱭ ᱡᱩᱫᱤ ᱤᱧ ᱚᱥᱩᱵᱤᱫᱷᱟᱜ ᱜᱮᱭᱟ ᱚᱠᱟ ᱦᱤᱞᱳᱜ, ᱤᱱᱟᱹ ᱦᱤᱞᱳᱜ 10 ᱴᱟᱠᱟ ᱯᱩᱭᱥᱟᱹ᱾ ᱱᱤᱛ ᱦᱚᱸ ᱟᱹᱵᱤᱱ ᱵᱤᱱ ᱯᱟᱹᱛᱭᱟᱹᱣᱟ ᱪᱮ ᱵᱟᱝᱟ, ᱵᱷᱩᱵᱽᱱᱮᱥᱚᱨᱤᱧ ᱪᱟᱞᱟᱜᱼᱟ, ᱛᱮᱦᱮᱧ ᱡᱩᱫᱤ ᱵᱷᱩᱵᱽᱱᱮᱥᱚᱨᱤᱧ ᱪᱟᱞᱟᱜᱼᱟ, ᱵᱚᱥ ᱨᱮᱭᱟᱜ ᱵᱷᱟᱲᱟ ᱵᱟᱠᱚ ᱤᱫᱤᱭᱟ, ᱠᱚᱱᱰᱚᱠᱴᱚᱨ ᱛᱤᱥ ᱦᱚᱸ ᱵᱟᱭ ᱠᱚᱭᱤᱧᱟ ᱵᱷᱩᱵᱽᱱᱮᱥᱚᱨ᱾ ᱟᱞᱮ ᱢᱚᱭᱩᱨᱵᱷᱚᱸᱡᱽ ᱠᱷᱚᱱ ᱵᱷᱩᱵᱽᱱᱮᱥᱚᱨ ᱫᱚ ᱯᱨᱟᱭ 250, 200 ᱠᱤᱞᱳᱢᱤᱴᱟᱨ ᱡᱷᱟᱹᱞ᱾ ᱛᱚ ᱱᱚᱝᱠᱟ ᱥᱳᱥᱟᱞ ᱢᱤᱰᱤᱭᱟ ᱠᱷᱟᱹᱛᱤᱨ ᱛᱮᱦᱮᱧ ᱩᱯᱨᱩᱢ ᱠᱚ ᱮᱢ ᱟᱠᱟᱣᱟᱫ ᱞᱤᱧᱟ, ᱵᱟᱠᱚ ᱠᱚᱭ ᱞᱤᱧᱟ᱾ ᱱᱚᱝᱠᱟᱛᱮ ᱵᱟᱹᱭ ᱵᱟᱹᱭ ᱛᱮ ᱢᱮᱱᱮᱡᱽ ᱦᱩᱭᱩᱜ ᱠᱟᱱᱟ᱾ ᱥᱚᱢᱟᱡᱽ ᱥᱮᱵᱟ ᱦᱚᱲ ᱫᱚ ᱚᱠᱟᱨᱮ ᱫᱟᱠᱟ ᱵᱟᱢ ᱠᱚᱭ ᱨᱮᱦᱚᱸ ᱫᱟᱠᱟᱭ ᱮᱢᱟᱢ ᱜᱮᱭᱟ, ᱟᱨ ᱵᱟᱢ ᱢᱮᱫ ᱨᱮᱜᱮ ᱪᱤᱱᱦᱟᱹᱣ ᱢᱮᱭᱟ᱾ ᱵᱷᱩᱵᱽᱱᱮᱥᱚᱨ ᱞᱤᱧ ᱪᱟᱞᱟᱜᱼᱟ, ᱟᱹᱵᱤᱱ ᱯᱟᱹᱛᱭᱟᱹᱣ ᱪᱮ ᱵᱤᱱ ᱵᱟᱹᱵᱩ ᱵᱟᱝᱟ, ᱵᱷᱩᱵᱽᱱᱮᱥᱚᱨ ᱢᱟᱥᱴᱟᱨ ᱠᱮᱱᱴᱤᱱ ᱠᱷᱚᱱ ᱠᱟᱹᱣᱨᱟᱹ ᱴᱚᱞᱟᱧ ᱪᱟᱞᱟᱜ ᱠᱟᱱ ᱛᱟᱦᱮᱸᱫ, ᱛᱟᱲᱟᱢ ᱛᱤᱧ ᱪᱟᱞᱟᱜ ᱠᱟᱱ ᱛᱟᱦᱮᱸᱫ, ᱛᱟᱲᱟᱢ ᱟᱠᱟᱹᱧ, ᱤᱧ ᱢᱟ ᱠᱟᱪᱟ ᱜᱮ, ᱤᱧ ᱡᱤᱱ ᱥᱩᱴ ᱛᱤᱥ ᱦᱚᱸ ᱵᱟᱹᱧ ᱦᱚᱨᱚᱜᱟ, ᱦᱚᱨᱚᱜᱟᱹᱧ ᱮᱢᱟᱨᱡᱮᱱᱥᱤ ᱨᱟᱵᱟᱝ ᱫᱤᱱ ᱠᱚ, ᱠᱟᱪᱟ ᱠᱟᱛᱮ ᱜᱤᱧ ᱫᱟᱬᱟᱱᱟ᱾ ᱢᱤᱫᱴᱤᱡ ᱪᱟᱹᱠᱨᱤᱭᱟ ᱦᱚᱲᱮ ᱢᱤᱛᱟᱹᱧ ᱠᱟᱱᱟ, ᱢᱮᱱᱟ, "ᱟᱹᱵᱤᱱ ᱥᱟᱱᱛᱟᱲ ᱠᱟᱱᱟ ᱵᱤᱱ?" ᱢᱮᱱᱟ, "ᱦᱳᱭ, ᱥᱟᱱᱛᱟᱲ ᱠᱟᱱ ᱜᱤᱭᱟᱹᱧ᱾" ᱢᱮᱱᱟ, "ᱪᱮᱫ ᱞᱮᱠᱟ ᱨᱮᱵᱤᱱ?" ᱢᱮᱱᱟ, "ᱠᱟᱪᱟ ᱟᱠᱟᱱ ᱠᱷᱟᱹᱛᱤᱨᱮᱢ ᱪᱤᱱᱦᱟᱹᱣ ᱟᱠᱟᱫᱤᱧᱟ?" ᱚᱯᱷᱤᱥ ᱠᱷᱚᱱᱮ ᱨᱩᱣᱟᱹᱲ ᱠᱟᱱ ᱛᱟᱦᱮᱸᱫ, ᱚᱯᱷᱤᱥ ᱠᱷᱚᱱ ᱜᱟᱹᱰᱤ ᱛᱮ ᱫᱮᱡ ᱠᱟᱛᱮ ᱢᱤᱛᱟᱹᱧ ᱠᱟᱱᱟ, "ᱚᱠᱟᱨᱮᱢ ᱪᱟᱞᱟᱜᱼᱟ?" "ᱵᱟᱝᱟ, ᱢᱟᱥᱴᱟᱨ ᱠᱮᱱᱴᱤᱱ ᱵᱷᱩᱵᱽᱱᱮᱥᱚᱨ ᱠᱚ ᱠᱟᱹᱣᱨᱟᱹ ᱴᱚᱞᱟᱧ ᱪᱟᱞᱟᱜᱼᱟ᱾" ᱜᱟᱹᱰᱤ ᱛᱮ ᱤᱫᱤ ᱦᱚᱴᱚ ᱠᱟᱹᱫᱤᱧᱟ᱾ ᱥᱟᱯᱳᱨᱴ ᱫᱚ ᱥᱤᱨᱤᱯ ᱱᱤᱭᱟᱹ ᱱᱤᱝᱠᱟᱹ, ᱚᱫᱷᱤᱠᱟ ᱥᱟᱯᱳᱨᱴ ᱫᱚ ᱵᱟᱝ, ᱪᱮᱫ ᱦᱚᱸ᱾ ᱚᱠᱚᱭ ᱪᱚ ᱚᱠᱟᱨᱮ ᱧᱮᱞ ᱠᱤᱫᱤᱧᱟ᱾ ᱢᱤᱫ ᱫᱷᱟᱣ ᱤᱧ ᱪᱟᱞᱟᱣ ᱞᱮᱱ ᱛᱟᱦᱮᱸᱫ, ᱠᱚᱴᱚᱠ ᱤᱧ ᱪᱟᱞᱟᱣ ᱞᱮᱱ ᱛᱟᱦᱮᱸᱫ, ᱚᱸᱰᱮ ᱦᱚᱸ ᱱᱚᱝᱠᱟ ᱜᱮ ᱛᱤᱱᱟᱹᱜ ᱜᱟᱱ ᱥᱟᱱᱛᱟᱲ ᱪᱟᱹᱠᱨᱤᱭᱟ ᱠᱚᱠᱚ ᱧᱟᱢ ᱠᱤᱫᱤᱧᱟ᱾ ᱢᱮᱱᱟᱭ, "ᱫᱟᱫᱟ, ᱚᱠᱟᱛᱮᱢ ᱦᱮᱡ ᱟᱠᱟᱱᱟ?" ᱢᱮᱛᱟᱣ ᱠᱚᱣᱟᱹᱧ, "ᱱᱚᱝᱠᱟ ᱜᱤᱧ ᱦᱮᱡ ᱞᱮᱱ ᱛᱟᱦᱮᱸᱫ, ᱱᱚᱰᱮ ᱢᱤᱴᱤᱝ ᱛᱟᱦᱮᱸ ᱠᱟᱱᱟ᱾" ᱩᱱᱤ ᱯᱩᱞᱤᱥ ᱮ ᱪᱟᱹᱠᱨᱤᱭᱟ, ᱢᱤᱛᱟᱹᱧ ᱠᱟᱱᱟ, "ᱦᱚᱸ, ᱛᱚᱵᱮ ᱢᱚᱴᱚᱨ ᱥᱟᱭᱠᱮᱞ ᱛᱤᱧ ᱤᱫᱤ ᱦᱚᱴᱚ ᱠᱟᱹᱵᱤᱱᱟ᱾" ᱢᱮᱛᱟᱭ ᱠᱟᱹᱱᱟᱹᱧ, "ᱵᱟᱹᱵᱩ, ᱟᱢᱟᱜ ᱠᱟᱹᱢᱤ ᱫᱚ ᱢᱮᱱᱟᱜᱼᱟ, ᱤᱧᱟᱹᱜ ᱠᱟᱹᱢᱤ ᱫᱚ ᱢᱮᱱᱟᱜᱼᱟ", ᱠᱟᱛᱷᱟ ᱢᱚᱴᱚᱨ ᱥᱟᱭᱠᱮᱞ ᱛᱮ ᱞᱤᱯᱷᱴ ᱮ ᱤᱫᱤ ᱦᱚᱴᱚ ᱠᱟᱹᱫᱤᱧᱟ᱾ ᱥᱤᱨᱤᱯ ᱱᱚᱜᱼᱚ ᱱᱚᱝᱠᱟᱱ ᱜᱚᱲᱚᱧ ᱧᱟᱢᱟ, ᱚᱫᱷᱤᱠᱟ ᱜᱚᱲᱚ ᱫᱚ ᱪᱮᱫ ᱦᱚᱸ ᱵᱟᱹᱧ ᱧᱟᱢᱟ᱾ ᱵᱟᱝ, ᱱᱤᱝᱠᱟᱹ ᱜᱚᱲᱚ ᱛᱮᱜᱮ᱾ ᱢᱮᱱᱠᱷᱟᱱ ᱱᱚᱰᱮ ᱟᱨᱦᱚᱸ ᱠᱩᱠᱞᱤ ᱢᱟ ᱨᱟᱠᱟᱵ ᱜᱮᱭᱟ, ᱩᱱᱠᱩ ᱴᱟᱣᱟᱨ ᱴᱚᱯᱟᱨ ᱡᱟᱦᱟᱸᱭ ᱜᱤᱫᱽᱨᱟᱹ ᱠᱚ ᱢᱮᱱᱟᱜ ᱠᱚᱣᱟ, ᱢᱤᱫᱴᱟᱝ ᱤᱛᱩᱱ ᱟᱥᱲᱟ ᱥᱮ ᱥᱠᱩᱞ ᱠᱚᱞᱮᱡᱽ ᱨᱮ ᱮᱰᱢᱤᱥᱚᱱ ᱠᱚᱨᱛᱮ ᱜᱮᱞᱮ ᱟᱯᱟᱛ ᱮᱸᱜᱟᱛᱟᱜ ᱩᱯᱨᱩᱢ ᱞᱟᱜᱟᱜᱼᱟ᱾ ᱢᱮᱱᱠᱷᱟᱱ ᱱᱚᱣᱟ ᱠᱚ ᱟᱢ ᱚᱠᱟ ᱞᱮᱠᱟᱨᱮ, ᱢᱟᱱᱮ, ᱥᱟᱦᱟ ᱞᱟᱦᱟ ᱠᱟᱛᱮ, ᱩᱯᱨᱩᱢ ᱮᱢ ᱠᱟᱛᱮ ᱩᱱᱠᱩᱣᱟᱜ ᱥᱤᱠᱷᱱᱟᱹᱛ ᱨᱮᱱᱟᱜ ᱞᱟᱦᱟᱱᱛᱤ ᱦᱚᱸ ᱞᱟᱦᱟᱱᱛᱤ ᱰᱟᱦᱟᱨ ᱥᱮᱱ ᱮᱢ ᱞᱟᱦᱟᱭᱮᱫᱟ, ᱥᱟᱶ ᱥᱟᱶᱛᱮ ᱩᱱᱠᱩᱣᱟᱜ ᱧᱩᱛᱟᱹᱛ ᱰᱟᱦᱟᱨ ᱟᱞᱚ ᱧᱩᱛᱩᱜ ᱢᱟ, ᱚᱱᱟ ᱠᱷᱟᱹᱛᱤᱨ ᱩᱱᱠᱩ ᱨᱮ ᱟᱯᱟ ᱵᱟᱨᱮ ᱭᱳ ᱵᱟᱵᱟ ᱞᱮᱠᱟᱛᱮ ᱟᱢᱜᱮᱢ ᱛᱤᱸᱜᱩᱱ ᱠᱟᱱᱟ᱾ ᱢᱮᱱᱠᱷᱟᱱ ᱱᱚᱝᱠᱟ ᱫᱚ ᱢᱤᱫᱴᱟᱝ ᱥᱤᱨᱡᱚᱱᱤᱭᱟᱹ ᱦᱟᱜ ᱜᱮ ᱵᱟᱞᱮ ᱥᱤᱨᱡᱚᱱ ᱫᱟᱲᱮ ᱠᱟᱱᱟ, ᱚᱱᱟᱛᱮ ᱱᱚᱝᱠᱟ ᱞᱮᱠᱟᱢ ᱠᱟᱹᱢᱤ ᱫᱟᱲᱮᱭᱟᱜ ᱠᱟᱱᱟ ᱢᱚᱱᱮ ᱦᱚᱭ᱾ ᱢᱮᱱᱠᱷᱟᱱ ᱱᱚᱝᱠᱟ ᱞᱮᱠᱟ, ᱱᱚᱝᱠᱟ ᱦᱚᱸ ᱪᱤᱛᱟᱹᱨ ᱧᱮᱞ ᱟᱠᱟᱱᱟ, ᱡᱟᱦᱟᱸ ᱨᱮ ᱡᱚᱜᱽᱫᱤᱥ ᱢᱩᱨᱢᱩ ᱩᱱᱠᱩ ᱥᱩᱨ ᱨᱮ ᱥᱚᱦᱚᱨ ᱥᱮᱴᱮᱨ ᱟᱠᱟᱱᱟ ᱟᱨ ᱩᱱᱠᱩ ᱫᱩᱜ ᱟᱠᱟᱫ ᱠᱚᱣᱟ᱾ ᱥᱟᱶ ᱥᱟᱶᱛᱮ ᱥᱚᱨᱠᱟᱨᱟᱜ ᱜᱚᱲᱚ ᱫᱟᱲᱮ ᱚᱠᱟ ᱞᱮᱠᱟ ᱨᱮᱠᱚ ᱧᱟᱢᱟ, ᱱᱚᱣᱟ ᱞᱟᱹᱜᱤᱫ ᱦᱚᱸ ᱯᱟᱹᱭᱲᱤ ᱞᱟᱦᱟᱭᱮᱫᱟ᱾ ᱢᱮᱱᱠᱷᱟᱱ ᱠᱩᱠᱞᱤ ᱢᱟ ᱟᱨᱦᱚᱸ ᱨᱟᱠᱟᱵ ᱜᱮᱭᱟ, ᱱᱤᱛ ᱡᱚᱜᱽᱫᱤᱥ ᱢᱩᱨᱢᱩᱣᱟᱜ ᱠᱟᱛᱷᱟ ᱢᱮᱱ ᱞᱮᱠᱷᱟᱱ, ᱡᱟᱦᱟᱸ ᱫᱚ ᱫᱷᱚᱱ ᱛᱤᱛᱨᱤ ᱨᱤᱱᱤᱡ ᱢᱟᱹᱡᱷᱤ ᱵᱟᱵᱟ ᱦᱚᱸ, ᱥᱮ ᱮᱠᱴᱟᱨ ᱦᱚᱸ, ᱥᱮ ᱥᱮᱨᱮᱧ ᱥᱤᱠᱟᱹᱨᱤᱭᱟᱹ ᱦᱚᱸ, ᱯᱟᱹᱨᱩᱠᱷᱤᱭᱟᱹ ᱦᱚᱸ, ᱥᱟᱶ ᱥᱟᱶᱛᱮ ᱱᱚᱝᱠᱟ ᱞᱮᱠᱟᱱᱟᱜ ᱞᱟᱹᱴᱩ ᱞᱟᱹᱴᱩ ᱟᱱᱫᱳᱞᱚᱱ ᱠᱚᱨᱮ ᱦᱚᱸᱭ ᱧᱮᱞ ᱧᱟᱢᱚᱜᱼᱟ᱾ ᱢᱮᱱᱠᱷᱟᱱ ᱠᱩᱠᱞᱤ ᱠᱚ ᱨᱟᱠᱟᱵ ᱫᱚ ᱫᱤᱥᱚᱢ ᱦᱚᱲ, ᱛᱟᱦᱚᱞᱮ ᱫᱚ ᱚᱠᱟ ᱞᱮᱠᱟᱱ ᱢᱟᱱᱣᱟ ᱠᱟᱱᱟ, ᱢᱮᱱᱫᱚ ᱩᱱᱤᱭᱟᱜ ᱦᱩᱫᱟᱹ ᱫᱚ ᱪᱮᱫ ᱠᱟᱱ ᱛᱟᱭᱟ ᱡᱚᱜᱚᱫᱤᱥ ᱢᱩᱨᱢᱩᱣᱟᱜ? ᱱᱚᱣᱟ ᱦᱚᱸ ᱵᱟᱰᱟᱭ ᱥᱟᱱᱟ ᱠᱚᱣᱟ ᱟᱭᱢᱟ ᱦᱚᱲ ᱜᱮ᱾ ᱧᱮᱞ ᱵᱤᱱ, ᱟᱹᱞᱤᱧ ᱫᱚ ᱟᱹᱞᱤᱧᱟᱜ ᱴᱟᱴᱚᱥ ᱜᱮ ᱵᱟᱹᱵᱤᱱ ᱧᱟᱢᱟ᱾ ᱛᱮᱦᱮᱧ ᱵᱤᱱ ᱧᱮᱞ ᱞᱤᱧᱟ ᱢᱤᱫᱴᱤᱡ ᱜᱩᱯᱤᱭᱤᱡ ᱞᱮᱠᱟ, ᱜᱟᱯᱟ ᱵᱤᱱ ᱧᱮᱞ ᱞᱤᱧᱟ ᱢᱤᱫᱴᱤᱡ ᱮᱰᱵᱷᱳᱠᱮᱴ ᱞᱮᱠᱟ, ᱢᱮᱭᱟᱝ ᱵᱤᱱ ᱧᱮᱞ ᱞᱤᱧᱟ ᱢᱤᱫᱴᱤᱡ ᱰᱚᱠᱴᱚᱨ ᱞᱮᱠᱟ᱾ ᱡᱷᱚᱛᱚ ᱦᱚᱲ ᱥᱟᱞᱟᱜ ᱢᱮᱥᱟ ᱦᱚᱲ ᱠᱟᱹᱱᱟᱹᱧ᱾ ᱱᱤᱛ ᱦᱚᱸ ᱟᱹᱞᱤᱧ ᱚᱲᱟᱜ ᱨᱮ ᱢᱮᱨᱚᱢ ᱢᱮᱱᱟᱜ ᱠᱚᱣᱟ, ᱥᱤᱢ ᱦᱚᱸ ᱢᱮᱱᱟᱜ ᱠᱚᱣᱟ, ᱦᱮᱸ, ᱚᱲᱟᱜ ᱨᱮ ᱢᱮᱱᱟᱜ ᱠᱚᱣᱟ, ᱠᱤᱱᱛᱩ ᱵᱚ ᱪᱟᱥᱮᱜᱼᱟ᱾ ᱚᱱᱠᱟ ᱞᱮᱠᱟᱛᱮ ᱟᱹᱞᱤᱧ ᱫᱚ ᱥᱚᱢᱟᱡᱽ ᱨᱮ ᱯᱚᱨᱤᱪᱚᱭᱚᱜ ᱥᱟᱱᱟ ᱞᱤᱧ ᱠᱷᱟᱱ ᱫᱚ ᱥᱟᱱᱛᱟᱲ ᱞᱮᱠᱟᱜᱮ ᱯᱚᱨᱤᱪᱚᱭᱚᱜ ᱥᱟᱱᱟᱧᱟ᱾ ᱟᱨ ᱛᱟᱨᱯᱚᱨᱮ ᱟᱹᱵᱤᱱ ᱮᱠᱴᱚᱨ ᱠᱟᱛᱷᱟ ᱵᱤᱱ ᱢᱮᱱ ᱠᱮᱭᱟ, ᱡᱟᱛᱨᱟ ᱢᱟ ᱯᱨᱟᱭ ᱟᱹᱞᱤᱧ 10-12 ᱵᱚᱨᱥᱚ ᱠᱷᱚᱱ ᱡᱟᱛᱨᱟ ᱨᱮᱞᱤᱧ ᱮᱠᱴᱤᱝ ᱛᱟᱦᱮᱸᱫ ᱮᱠᱴᱚᱨ ᱦᱤᱥᱟᱹᱵ ᱛᱮ᱾ ᱱᱮᱥ ᱦᱚᱸ ᱜᱚᱛᱚ ᱵᱚᱨᱥᱚ ᱡᱟᱣᱜᱮ ᱟᱹᱞᱤᱧ, ᱱᱮᱥ ᱦᱚᱸ ᱢᱟᱹᱞᱤᱠ ᱠᱚ ᱦᱚᱭᱛᱳ ᱠᱚ ᱦᱚᱦᱚ ᱟᱹᱞᱤᱧᱟ, ᱱᱮᱥ ᱦᱚᱸ ᱠᱟᱹᱢᱤ ᱜᱮᱭᱟ᱾ 2025-26 ᱵᱟᱠᱷᱨᱟ ᱵᱟᱨᱭᱟ ᱵᱚᱦᱤᱧ ᱚᱞ ᱟᱠᱟᱫᱼᱟ, ᱫᱮᱞᱟ ᱯᱟᱸᱡᱟᱧ ᱢᱮᱨᱤᱧ ᱪᱷᱟᱹᱰᱩᱭᱚᱜ ᱠᱟᱱᱟ, ᱯᱨᱚᱛᱷᱚᱢ ᱵᱚᱦᱤ ᱛᱟᱹᱧ᱾ ᱫᱩᱥᱨᱟᱹ, 2 ᱱᱚᱢᱵᱚᱨ ᱵᱚᱦᱤᱧ ᱚᱞ ᱟᱠᱟᱫᱼᱟ, ᱡᱩᱨᱤ ᱡᱚᱝ ᱢᱮ ᱯᱮᱲᱟ ᱫᱟᱫᱟ ᱦᱤᱨᱤ ᱟᱞᱚᱢ ᱦᱤᱡᱩᱜᱼᱟ᱾ ᱵᱟᱨᱭᱟ ᱵᱚᱦᱤᱧ ᱚᱞ ᱟᱠᱟᱫᱼᱟ᱾ ᱡᱩᱫᱤ ᱱᱚᱣᱟ ᱵᱷᱤᱰᱤᱭᱳ ᱛᱮ ᱡᱟᱦᱟᱸᱭ ᱢᱟᱹᱞᱤᱠ ᱜᱮᱠᱚ ᱯᱷᱳᱱ ᱟᱹᱧᱟ, ᱩᱱᱠᱩ ᱵᱚᱦᱤ ᱞᱤᱧ ᱮᱢᱟ ᱠᱚᱣᱟ᱾ ᱯᱨᱚᱛᱮᱠ ᱵᱚᱨᱥᱚ ᱵᱟᱨᱭᱟ ᱵᱚᱦᱤᱧ ᱚᱞᱟ ᱱᱤᱦᱟᱹᱛᱤ, ᱯᱨᱚᱛᱮᱠ ᱵᱚᱨᱥᱚ ᱴᱟᱭᱤᱢ ᱧᱟᱢ ᱠᱟᱛᱮ᱾ ᱢᱮᱨᱚᱢ ᱠᱚ, ᱰᱟᱹᱝᱨᱤ ᱠᱚ, ᱮᱢᱟᱱ ᱡᱚᱢ ᱧᱩ ᱵᱷᱟᱜᱟᱣ ᱠᱟᱛᱮ ᱡᱟᱛᱨᱟ ᱫᱚ ᱟᱹᱞᱤᱧ ᱫᱚ ᱵᱮᱠᱛᱤᱜᱚᱛᱚ ᱮᱠᱴᱤᱝ ᱞᱟᱭᱤᱱ ᱫᱚ ᱵᱮᱠᱛᱤᱜᱚᱛᱚ, ᱚᱱᱟ ᱫᱚ ᱱᱤᱦᱟᱹᱛᱤ ᱞᱤᱧ ᱠᱟᱹᱢᱤ ᱜᱮᱭᱟ᱾ ᱟᱹᱞᱤᱧ ᱡᱮᱛᱮ ᱵᱮᱲᱮ ᱞᱤᱧ ᱵᱟᱯᱞᱟᱭᱮᱱᱟ, ᱚᱸᱰᱮ ᱠᱚ ᱢᱮᱱᱮᱫ ᱛᱟᱦᱮᱸᱫ, "ᱡᱟᱶᱟᱭ ᱢᱟ ᱟᱹᱰᱤ ᱡᱳᱨᱮ ᱡᱟᱛᱨᱟᱭᱟ, ᱯᱟᱞᱮ ᱦᱚᱯᱚᱱ ᱮᱨᱟ ᱵᱟᱵᱚᱱ ᱮᱢᱟᱭᱟ", ᱚᱱᱠᱟ ᱠᱚ ᱢᱮᱱ ᱞᱮᱫ ᱛᱟᱦᱮᱸᱫ ᱠᱚᱱᱯᱷᱟᱨᱢ᱾ ᱢᱮᱱᱟ ᱠᱚ, "ᱵᱟᱯᱮ ᱤᱢᱟᱹᱧ ᱠᱷᱟᱱ ᱵᱟᱯᱮ ᱤᱢᱟᱹᱧᱟ, ᱡᱮᱦᱮᱛᱩ ᱤᱧ ᱢᱟ ᱡᱟᱛᱨᱟ ᱠᱚᱲᱟ ᱠᱟᱱ ᱠᱟᱹᱱᱟᱹᱧ, ᱡᱟᱛᱨᱟᱭᱟᱹᱧ, ᱵᱟᱯᱞᱟ ᱛᱤᱥ ᱞᱤᱧ ᱵᱟᱯᱞᱟ ᱠᱟᱛᱮ, ᱟᱹᱞᱤᱧ ᱫᱚ ᱧᱟᱯᱟᱢ ᱵᱟᱯᱞᱟ ᱛᱮᱢᱟ ᱵᱟᱝᱟ, ᱫᱩᱣᱟᱹᱨ ᱵᱟᱯᱞᱟ ᱛᱮ ᱵᱟᱹᱦᱩᱧ ᱟᱹᱜᱩ ᱟᱠᱟᱫᱮᱭᱟ᱾" ᱟᱫᱚᱧ ᱢᱮᱛᱟ ᱠᱚ ᱠᱟᱱᱟ, "ᱟᱯᱮᱭᱟᱜ ᱠᱩᱥᱤ ᱠᱟᱛᱷᱟ, ᱡᱟᱛᱨᱟᱭᱟᱹᱧ, ᱮᱠ ᱨᱮ ᱵᱚᱦᱚᱜ ᱤᱧ ᱪᱟᱰᱨᱟ ᱜᱮᱭᱟ", ᱚᱱᱟ ᱦᱚᱸᱠᱚ ᱵᱟᱪᱷᱟᱣ ᱠᱮᱫ ᱞᱤᱧᱟ᱾ ᱡᱮᱦᱮᱛᱩ ᱢᱮᱱᱟᱹᱧ, ᱢᱟ ᱟᱯᱮ ᱜᱮ ᱠᱩᱥᱤᱜ ᱯᱮ᱾ ᱤᱧ ᱛᱮᱧᱟᱝ ᱮ ᱢᱤᱛᱟᱹᱧ ᱠᱟᱱ ᱛᱟᱦᱮᱸᱫ, "ᱵᱟᱹᱵᱩ, ᱞᱟᱹᱭ ᱛᱮᱢ ᱯᱟᱹᱛᱭᱟᱹᱣᱟ ᱪᱮ ᱵᱟᱝᱟ, ᱤᱧ ᱛᱮᱧᱟᱝ ᱮ ᱢᱤᱛᱟᱹᱧ ᱠᱟᱱᱟ, ᱠᱟᱛᱷᱟᱱ ᱵᱚᱦᱚᱜ ᱠᱷᱚᱱ ᱴᱩᱯᱨᱤ ᱟᱞᱚᱢ ᱚᱪᱚᱜᱟ᱾" ᱪᱮᱫᱟᱜ ᱵᱟᱹᱧ ᱚᱪᱚᱜᱟ? ᱢᱮᱱᱟ, "ᱵᱟᱝᱟ, ᱟᱢᱮᱢ ᱪᱟᱰᱨᱟ ᱜᱮᱭᱟ, ᱵᱚᱦᱚᱜ ᱨᱮ ᱩᱵ ᱵᱟᱹᱱᱩᱜ ᱟᱱᱟ, ᱯᱟᱞᱮ ᱵᱟᱹᱦᱩ ᱵᱟᱭ ᱠᱩᱥᱤᱭᱟᱜᱼᱟ᱾" ᱢᱮᱛᱟᱭ ᱠᱟᱹᱱᱟᱹᱧ, "ᱢᱤᱪᱷᱟᱹ ᱫᱚ ᱛᱤᱥ ᱦᱚᱸ ᱵᱟᱝ ᱵᱚᱱ ᱨᱚᱲᱟ᱾" ᱪᱟᱞᱟᱣ ᱮᱱᱟᱹᱧ, ᱴᱩᱯᱨᱤ ᱠᱟᱛᱮ ᱠᱚ ᱤᱫᱤ ᱞᱤᱫᱤᱧᱟ ᱧᱮᱯᱮᱞᱚᱜ, ᱴᱩᱯᱨᱤ ᱚᱪᱚᱜ ᱠᱟᱛᱮᱧ ᱫᱮᱠᱷᱟᱣ ᱟᱫᱮᱭᱟ, "ᱢᱟᱢ ᱠᱩᱥᱤᱭᱟᱹᱧ ᱠᱷᱟᱱ ᱠᱩᱥᱤᱭᱟᱹᱧ ᱢᱮ, ᱵᱟᱝᱠᱷᱟᱱ ᱵᱟᱝᱟ᱾" ᱯᱩᱨᱟᱹ ᱟᱠᱚᱣᱟᱜ ᱨᱟᱪᱟᱨᱮ ᱱᱤᱨᱟᱹᱴ ᱥᱚᱛᱚ ᱠᱟᱛᱷᱟ᱾ ᱴᱩᱯᱨᱤᱧ ᱚᱪᱚᱜ ᱮᱱᱟ ᱡᱮᱛᱮ ᱵᱮᱲᱮ, ᱡᱟᱦᱟᱸᱭ ᱟᱹᱞᱤᱧᱤᱡ ᱮᱨᱟ ᱞᱟᱡᱟᱣ ᱛᱮ ᱚᱲᱟᱜ ᱮ ᱫᱟᱹᱲ ᱵᱚᱞᱚᱭᱮᱱ᱾ ᱞᱟᱡᱟᱣ ᱛᱮ ᱫᱟᱹᱲ ᱵᱚᱞᱚᱭᱮᱱ, ᱛᱮᱧᱟᱝ ᱮ ᱤᱛᱤᱡ ᱤᱧ ᱠᱟᱱᱟ ᱫᱮᱭᱟ ᱥᱮᱫ ᱠᱷᱚᱱ, ᱢᱮᱱᱟ, "ᱪᱮᱫᱟᱜ ᱴᱩᱯᱨᱤᱢ ᱚᱪᱚᱜ ᱠᱮᱜᱼᱟ?" ᱟᱨᱤᱧ ᱢᱮᱛᱟᱣ ᱠᱟᱱᱟ, "ᱟᱨ ᱢᱤᱫ ᱫᱤᱱ ᱞᱤᱧ ᱨᱚᱯᱚᱲᱟ, ᱤᱧ ᱫᱚ ᱵᱟᱹᱧ ᱵᱟᱲᱟᱭ ᱠᱷᱟᱹᱛᱤᱨ ᱟᱢᱮᱢ ᱵᱟᱯᱞᱟ ᱟᱠᱟᱱᱟ, ᱴᱩᱯᱨᱤ ᱞᱮᱱ ᱠᱷᱟᱹᱛᱤᱨᱮᱢ, ᱪᱮᱫᱟᱜ ᱚᱱᱟ ᱩᱯᱟᱹᱥᱮᱫ ᱛᱟᱦᱮᱱᱟ?" ᱛᱮᱦᱮᱧ ᱵᱷᱳᱨ ᱦᱚᱸ ᱟᱹᱞᱤᱧᱤᱡ ᱮᱨᱟ ᱪᱟᱰᱨᱟ ᱢᱮᱱᱛᱮ, ᱴᱷᱮᱲᱮ ᱢᱮᱱᱛᱮ ᱵᱟᱭ ᱢᱮᱱ ᱟᱠᱟᱣᱟᱫ ᱞᱤᱧᱟ, ᱠᱟᱨᱚᱱ ᱠᱷᱩᱞᱟᱹᱢ ᱠᱷᱩᱞᱟ ᱱᱚᱝᱠᱟᱱ ᱯᱷᱨᱤ ᱢᱟᱭᱤᱱᱰ ᱦᱚᱲ ᱠᱟᱹᱱᱟᱹᱧ᱾ ᱮᱠᱫᱚᱢ, ᱚᱱᱟ ᱠᱷᱟᱹᱛᱤᱨ᱾ ᱩᱱᱤ ᱪᱟᱰᱨᱟ ᱜᱮ ᱛᱮᱦᱮᱧ ᱩᱱᱤ ᱥᱟᱞᱟᱜ ᱜᱮ ᱡᱩᱨᱤ ᱡᱩᱛᱟ ᱠᱟᱛᱮ ᱚᱲᱟᱜ ᱥᱚᱝᱥᱟᱨ ᱠᱟᱛᱮ ᱞᱮ ᱡᱚᱢ ᱮᱫᱟ᱾ ᱚᱲᱟᱜ ᱥᱚᱝᱥᱟᱨ ᱟᱠᱟᱫ ᱞᱤᱧ, ᱡᱩᱨᱤ ᱡᱚᱛᱟ ᱠᱟᱛᱮ ᱢᱮᱱᱟᱜ ᱞᱤᱧ ᱜᱮᱭᱟ ᱱᱤᱛ ᱦᱚᱸ᱾ ᱟᱨ ᱟᱹᱰᱤ ᱱᱟᱯᱟᱭ ᱨᱮᱜᱮ ᱢᱮᱱᱟᱜ ᱞᱤᱧᱟ᱾ ᱟᱨ ᱟᱹᱵᱤᱱ ᱵᱤᱱ ᱯᱟᱹᱛᱭᱟᱹᱣᱟ ᱵᱟᱹᱵᱤᱱ ᱯᱟᱹᱛᱭᱟᱹᱣᱟ ᱵᱟᱹᱵᱩ, ᱛᱤᱥ ᱟᱞᱮ ᱚᱲᱟᱜ ᱵᱤᱱ ᱦᱤᱡᱩᱜᱼᱟ, ᱛᱮᱦᱮᱧ ᱦᱚᱸ ᱯᱨᱟᱭ 80 ᱯᱤᱥ ᱜᱟᱱ ᱥᱤᱢ ᱟᱹᱞᱤᱧ ᱚᱲᱟᱜ ᱨᱮ ᱢᱮᱱᱟᱜ ᱠᱚᱣᱟ᱾ ᱢᱮᱨᱚᱢ ᱛᱤᱧ 32ᱴᱤ ᱟᱠᱚ ᱢᱮᱨᱚᱢ, ᱰᱟᱹᱝᱨᱤ ᱪᱷᱚᱴᱤ᱾ ᱡᱟᱦᱟᱸ ᱛᱤᱥ ᱜᱮ ᱤᱧᱟᱹᱜ ᱚᱲᱟᱜ ᱦᱤᱨᱤᱢ ᱦᱤᱡᱩᱜᱼᱟ, ᱥᱤᱢ ᱡᱤᱞ 7 ᱫᱤᱱᱮᱢ ᱛᱟᱦᱮᱱ ᱠᱷᱟᱱ 7ᱴᱤ ᱥᱤᱢᱮᱢ ᱡᱚᱢ ᱠᱚᱣᱟ, 30 ᱫᱤᱱᱮᱢ ᱛᱟᱦᱮᱱ ᱠᱷᱟᱱ 30ᱴᱤ ᱥᱤᱢ ᱡᱚᱢ ᱠᱟᱛᱮᱢ ᱪᱟᱞᱟᱜᱼᱟ᱾ ᱴᱷᱤᱠ᱾ ᱟᱪᱪᱷᱟ, ᱱᱚᱜᱼᱚᱭ ᱡᱮ ᱟᱞᱮ ᱚᱲᱟᱜ ᱠᱷᱩᱞᱟᱹᱢ ᱠᱷᱩᱞᱟ᱾ ᱱᱚᱜᱼᱚᱭ ᱡᱮ ᱱᱚᱣᱟ ᱢᱟᱲᱟᱝ ᱦᱚᱸ ᱟᱨ ᱵᱟᱨᱭᱟ ᱯᱩᱛᱷᱤᱢ ᱚᱞ ᱞᱮᱜᱼᱟ, ᱚᱱᱟ ᱢᱟᱲᱟᱝ ᱦᱚᱸ ᱟᱨ ᱚᱱᱠᱟ ᱞᱮᱠᱟ ᱯᱩᱛᱷᱤᱢ ᱚᱞ ᱞᱮᱜᱼᱟ ᱥᱮ ᱱᱚᱣᱟ ᱵᱟᱨᱭᱟ ᱜᱮ ᱯᱳᱭᱞᱳ ᱛᱮ? ᱵᱟᱝᱟ, ᱵᱟᱝᱟ, ᱟᱹᱰᱤ ᱢᱟᱲᱟᱝ, ᱟᱹᱰᱤ ᱢᱟᱲᱟᱝ ᱠᱷᱚᱱ ᱠᱟᱭᱨᱟ ᱥᱟᱠᱟᱢ ᱦᱮᱡ ᱢᱮ, ᱜᱟᱛᱮ ᱢᱟᱭᱟ ᱨᱮᱫ ᱢᱮ, ᱱᱚᱣᱟ ᱫᱚ ᱠᱤᱭᱟᱹ ᱥᱤᱸᱫᱩᱨᱮ ᱠᱚᱨᱟᱣᱮᱫ ᱛᱟᱦᱮᱸᱫ᱾ ᱚᱱᱟ ᱠᱷᱚᱱ ᱟᱨᱦᱚᱸ ᱢᱟᱲᱟᱝ ᱤᱧ ᱚᱞ ᱞᱮᱫ ᱛᱟᱦᱮᱸᱫ, ᱵᱷᱟᱹᱜᱤ ᱠᱩᱲᱤᱢ ᱨᱟᱢᱯᱷᱟᱲ ᱟᱠᱟᱱ ᱰᱤᱰᱷᱟᱹᱣᱲᱤ ᱡᱟᱹᱱᱩᱢ, ᱚᱱᱟ ᱢᱟᱲᱟᱝ ᱤᱧ ᱚᱞ ᱞᱮᱫ ᱛᱟᱦᱮᱸᱫ᱾ ᱟᱹᱰᱤ ᱜᱟᱱ ᱵᱳᱭᱤᱧ ᱚᱞ ᱟᱠᱟᱫ ᱯᱨᱟᱭ᱾ ᱟᱫᱚ ᱪᱮᱫ ᱵᱚ ᱢᱮᱱᱟ, ᱟᱵᱚᱣᱟᱜ ᱢᱟ ᱠᱟᱹᱴᱤᱡ ᱩᱠᱩ ᱧᱚᱜ ᱨᱮᱜᱮ ᱛᱟᱦᱮᱱᱟ, ᱵᱟᱵᱚᱱ ᱯᱨᱚᱥᱟᱨ ᱫᱟᱲᱮᱭᱟᱜ ᱛᱟᱦᱮᱸᱫ ᱩᱱᱟᱹᱜ, ᱡᱟᱦᱟᱸ ᱚᱞ ᱟᱠᱟᱱᱟ᱾ ᱠᱤᱱᱛᱩ ᱟᱹᱰᱤ ᱜᱟᱱ ᱵᱳᱭ ᱞᱤᱧ ᱚᱞ ᱟᱠᱟᱫ, ᱟᱹᱰᱤ ᱜᱟᱱ ᱵᱳᱭ, ᱟᱹᱰᱤ ᱜᱟᱱ ᱠᱚᱲᱟ ᱠᱚ ᱤᱭᱟᱹ ᱟᱠᱟᱫ᱾ ᱛᱟᱨᱯᱚᱨᱮ ᱮᱠᱴᱤᱝ ᱵᱷᱤᱛᱤᱨ ᱨᱮ ᱡᱟᱦᱟᱸ ᱜᱮ ᱟᱹᱵᱤᱱ ᱞᱟᱹᱭ ᱵᱤᱱ, ᱟᱹᱞᱤᱧᱟᱜ ᱢᱤᱫᱴᱤᱡ ᱯᱷᱤᱞᱢ ᱨᱤᱞᱤᱡᱽ ᱟᱠᱟᱱᱟ, ᱟᱢᱜᱮ ᱥᱟᱹᱨᱤ ᱫᱩᱞᱟᱹᱲᱤᱭᱟᱹ᱾ ᱟᱹᱞᱤᱧ ᱚᱱᱟ ᱫᱚ ᱮᱠᱴᱤᱝ ᱟᱠᱟᱫ ᱛᱟᱞᱮ, ᱟᱢᱜᱮ ᱥᱟᱹᱨᱤ ᱫᱩᱞᱟᱹᱲᱤᱭᱟᱹ᱾ ᱯᱷᱤᱞᱢ ᱨᱮ ᱢᱤᱫᱴᱤᱡ ᱯᱷᱤᱞᱢ ᱨᱮᱞᱤᱧ ᱨᱳᱞ ᱟᱠᱟᱫ᱾ ᱛᱟᱨᱯᱚᱨᱮ ᱚᱯᱮᱨᱟ ᱨᱮᱫᱚ ᱟᱹᱰᱤ ᱜᱟᱱ, ᱟᱹᱰᱤ ᱜᱟᱱ, ᱟᱹᱰᱤ ᱜᱟᱱ ᱵᱳᱭ ᱨᱮᱞᱤᱧ ᱨᱳᱞ ᱟᱠᱟᱫ᱾ ᱡᱷᱚᱛᱚ ᱯᱨᱚᱠᱟᱨ ᱮᱠᱴᱤᱝ ᱞᱤᱧ ᱠᱚᱨᱟᱣ ᱫᱟᱲᱮᱭᱟᱜᱼᱟ᱾ ᱟᱹᱵᱤᱱ ᱟᱹᱛᱩ ᱢᱚᱬᱮ ᱦᱚᱲ ᱢᱮᱛᱟᱞᱤᱧ ᱵᱤᱱ, ᱯᱩᱞᱤᱥ ᱵᱟᱞᱟ ᱢᱮᱛᱟᱞᱤᱧ ᱵᱤᱱ, ᱮᱰᱵᱷᱳᱠᱮᱴ ᱢᱮᱛᱟᱞᱤᱧ ᱵᱤᱱ, MLA ᱢᱮᱛᱟᱞᱤᱧ ᱵᱤᱱ, ᱢᱚᱱᱛᱨᱤ ᱢᱮᱛᱟᱞᱤᱧ ᱵᱤᱱ, ᱵᱟᱠᱷᱟᱱ ᱫᱚ ᱢᱤᱫᱴᱟᱝ ᱦᱟᱲᱟᱢ ᱢᱮᱛᱟᱞᱤᱧ ᱵᱤᱱ, ᱵᱟᱠᱷᱟᱱ ᱵᱩᱰᱷᱤ ᱮᱨᱟ, ᱟᱨ ᱵᱟᱠᱷᱟᱱ ᱫᱚ ᱦᱤᱨᱳ ᱜᱮ ᱮᱢᱟᱞᱤᱧ ᱵᱤᱱ᱾ ᱡᱚᱛᱚ ᱚᱞᱨᱟᱣᱩᱱᱰᱟᱨ ᱮᱠᱴᱚᱨ ᱠᱟᱱᱟᱞᱤᱧ, ᱮᱠᱴᱚᱨ, ᱟᱝᱠᱚᱨᱤᱝ ᱫᱟᱲᱮᱭᱟᱜᱼᱟ ᱞᱤᱧ, ᱴᱟᱢᱟᱠ ᱨᱩ ᱞᱤᱧ ᱵᱟᱲᱟᱭᱟ, ᱠᱷᱚᱲᱠᱟ ᱨᱩ ᱞᱤᱧ ᱵᱟᱲᱟᱭᱟ, ᱛᱩᱢᱫᱟᱜ ᱨᱩ ᱦᱚᱸᱞᱤᱧ ᱵᱟᱲᱟᱭᱟ, ᱱᱟᱦᱮᱞ ᱵᱮᱱᱟᱣ ᱦᱚᱸᱧ ᱵᱟᱲᱟᱭᱟ, ᱱᱟᱦᱮᱞ, ᱤᱥᱤ, ᱠᱟᱬᱵᱟ ᱡᱷᱚᱛᱚᱣᱟᱜ ᱤᱧ ᱵᱟᱲᱟᱭᱟ᱾ ᱱᱤᱛ ᱫᱷᱟᱹᱵᱤᱡ ᱵᱟᱭ ᱦᱟᱨᱟᱣ ᱫᱟᱲᱮᱭᱟᱹᱧᱟ᱾ ᱛᱟᱦᱞᱮ ᱱᱤᱛ ᱫᱷᱟᱹᱵᱤᱡ ᱚᱱᱠᱟ ᱞᱮᱠᱟ ᱥᱚᱨᱴ ᱰᱨᱟᱢᱟ ᱪᱟᱦᱮ ᱢᱟᱱᱮ ᱞᱚᱝ ᱰᱨᱟᱢᱟ, ᱡᱟᱹᱥᱛᱤ ᱠᱟᱭᱛᱮ ᱛᱟᱦᱞᱮ ᱞᱚᱝ ᱰᱨᱟᱢᱟ ᱪᱮᱛᱟᱱ ᱨᱮᱜᱮ ᱠᱟᱹᱢᱤ ᱦᱩᱭ ᱟᱠᱟᱱᱟ, ᱵᱟᱝ? ᱦᱚᱸ, ᱞᱚᱝ ᱰᱟᱨᱢᱟ ᱪᱮᱛᱟᱱ ᱨᱮ ᱠᱟᱹᱢᱤ ᱦᱩᱭᱩᱜ ᱠᱟᱱᱟ, ᱞᱚᱝ ᱰᱟᱨᱢᱟ ᱪᱮᱛᱟᱱ ᱨᱮ᱾ ᱚᱱᱟ ᱯᱩᱛᱷᱤ ᱯᱚᱛᱚᱵ ᱡᱟᱦᱟᱸ ᱠᱚᱢ ᱚᱞ ᱥᱚᱫᱚᱨ ᱟᱠᱟᱫᱟ, ᱟᱨ ᱚᱠᱟ ᱚᱠᱟ ᱱᱤᱛ ᱦᱟᱹᱵᱤᱡ ᱥᱴᱮᱡᱽ ᱯᱨᱳᱜᱨᱟᱢ ᱢᱮᱱᱫᱚ ᱚᱠᱟ ᱚᱠᱟ ᱞᱚᱝ ᱰᱟᱨᱢᱟ ᱨᱮᱢ ᱯᱟᱨᱴᱤᱥᱤᱯᱮᱴ ᱟᱠᱟᱫᱟ ᱥᱮᱢ ᱡᱚᱯᱲᱟᱣ ᱟᱠᱟᱱᱟ ᱱᱤᱛ ᱫᱷᱟᱹᱨᱤᱡ, ᱩᱱᱟᱹᱜ ᱫᱤᱱ ᱠᱷᱚᱱ, ᱟᱨ ᱚᱠᱟᱴᱟᱜ ᱨᱮ ᱥᱟᱱᱟᱢ ᱠᱷᱚᱱ ᱡᱟᱹᱥᱛᱤ ᱢᱚᱡᱮᱢ ᱟᱹᱭᱠᱟᱹᱣᱮᱫ ᱛᱟᱦᱮᱸᱫ, ᱟᱨ ᱚᱠᱟᱴᱟᱜ ᱯᱟᱨᱴ ᱟᱢᱟᱜ ᱢᱚᱪᱟ ᱨᱮ, ᱢᱟᱱᱮ, ᱚᱱᱠᱟ ᱞᱮᱠᱟ ᱡᱟᱦᱟᱸᱭ ᱢᱟᱱᱣᱟ ᱥᱮ ᱢᱟᱹᱱᱢᱤ ᱢᱮᱱᱟᱜ ᱠᱚᱣᱟ, ᱩᱱᱠᱩᱣᱟᱜ ᱢᱤᱫᱴᱟᱝ ᱦᱚᱲᱢᱚ ᱨᱮ ᱢᱤᱫᱴᱟᱝ ᱱᱟᱣᱟ ᱡᱟᱜᱽᱨᱚᱛᱚᱭ ᱟᱹᱜᱩᱭᱮᱫ ᱛᱟᱦᱮᱸᱫ, ᱚᱱᱠᱟ ᱞᱮᱠᱟ ᱪᱮᱫ ᱰᱟᱭᱞᱚᱜᱽ ᱛᱟᱦᱮᱸ ᱞᱮᱱ ᱛᱮ ᱚᱱᱟ ᱯᱩᱛᱷᱤ ᱠᱚ ᱢᱩᱫᱽᱨᱮ? ᱟᱹᱞᱤᱧᱟᱜ ᱵᱮᱠᱛᱤᱜᱚᱛᱚ ᱱᱤᱡᱚᱥᱥᱚ ᱯᱟᱨᱴᱤ ᱛᱟᱦᱮᱸ ᱠᱟᱱᱟ ᱵᱷᱚᱸᱡᱽ ᱤᱯᱤᱞ ᱚᱯᱮᱨᱟ, ᱵᱮᱠᱛᱤᱜᱚᱛᱚ ᱱᱤᱡᱚ ᱯᱟᱨᱴᱤ᱾ ᱚᱱᱟ ᱦᱚᱸ ᱵᱟᱹᱞᱤᱧ ᱪᱟᱹᱞᱩ ᱫᱟᱲᱮᱭᱟᱜᱼᱟ, ᱡᱮᱦᱮᱛᱩ ᱨᱮᱸᱜᱮᱡ ᱦᱚᱲ ᱠᱟᱱᱟ ᱵᱚ, ᱩᱱᱟᱹᱜ ᱴᱟᱠᱟ ᱯᱩᱭᱥᱟᱹ ᱵᱟᱝ ᱛᱟᱦᱮᱸ ᱠᱟᱱᱟ᱾ ᱢᱟᱛᱨᱚ ᱚᱱᱠᱟᱛᱮ 15ᱴᱤ ᱜᱟᱱ ᱯᱮᱱᱰᱮᱞ ᱠᱟᱛᱮ ᱵᱚᱱᱫ ᱮᱱᱟ᱾ ᱤᱱᱟᱹ ᱛᱟᱭᱱᱚᱢ ᱥᱟᱨᱚ ᱟᱧᱪᱟᱨ ᱨᱮᱞᱤᱧ ᱠᱟᱹᱢᱤ ᱠᱟᱱ ᱛᱟᱦᱮᱸᱫ, ᱠᱤᱭᱟᱹ ᱥᱤᱸᱫᱩᱨ ᱨᱮᱞᱤᱧ ᱠᱟᱹᱢᱤ ᱠᱟᱱ ᱛᱟᱦᱮᱸᱫ, ᱦᱮᱢᱟᱞ ᱵᱩᱨᱩ ᱚᱯᱮᱨᱟ ᱨᱮᱞᱤᱧ ᱠᱟᱹᱢᱤ ᱠᱟᱱ ᱛᱟᱦᱮᱸᱫ᱾ ᱚᱱᱠᱟ ᱜᱚᱛᱚ ᱵᱚᱨᱥᱚ ᱞᱤᱧ ᱛᱟᱦᱮᱸ ᱠᱟᱱᱟ ᱯᱷᱟᱭᱤᱵᱷ ᱥᱴᱟᱨ ᱚᱯᱮᱨᱟ ᱨᱮ᱾ ᱟᱫᱚ ᱱᱮᱥ ᱫᱚ ᱟᱵᱚ ᱢᱟ ᱜᱩᱛᱤ ᱦᱚᱲ, ᱚᱠᱚᱭ ᱠᱤᱥᱟᱹᱬᱮ ᱦᱚᱦᱚ ᱟᱢᱟ? ᱱᱮᱥ ᱫᱚ ᱚᱱᱠᱟ ᱚᱠᱚᱭ ᱦᱚᱸ ᱵᱟᱝ ᱠᱚ ᱦᱚᱦᱚ ᱟᱠᱟᱫ ᱞᱤᱧᱟ᱾ ᱮᱱ ᱨᱮᱦᱚᱸ ᱯᱷᱳᱱ ᱞᱮᱫ ᱛᱟᱦᱮᱸᱫ, ᱛᱤᱞᱠᱟᱹ ᱵᱟᱵᱟ ᱚᱯᱮᱨᱟᱭ ᱯᱷᱳᱱ ᱟᱫᱤᱧ ᱛᱟᱦᱮᱸᱫ, ᱢᱤᱫ ᱫᱷᱟᱣ ᱮ ᱯᱷᱳᱱ ᱞᱟᱜᱼᱟ, ᱢᱤᱛᱟᱹᱧ ᱠᱟᱱᱟᱭ, "ᱡᱚᱜᱽᱫᱤᱥ ᱫᱟ, ᱚᱠᱟᱨᱮᱢ ᱠᱟᱹᱢᱤᱭᱟ?" ᱢᱮᱛᱟᱣ ᱠᱟᱹᱱᱟᱹᱧ, "ᱤᱧ ᱢᱟ ᱜᱩᱛᱤ ᱠᱚᱲᱟ ᱦᱚᱲ, ᱚᱠᱚᱭ ᱠᱤᱥᱟᱹᱬᱮ ᱦᱚᱦᱚᱣᱟᱹᱧᱟ, ᱚᱸᱰᱮ ᱤᱧ ᱠᱟᱹᱢᱤᱭᱟ?" ᱛᱚ ᱯᱷᱟᱭᱤᱵᱷ ᱥᱴᱟᱨ ᱚᱯᱮᱨᱟ ᱢᱟ ᱱᱮᱥ ᱢᱟ ᱪᱮᱫ ᱦᱚᱸ ᱚᱱᱠᱟ ᱵᱟᱝ ᱵᱟᱲᱟᱭᱚᱜ ᱠᱟᱱᱟ, ᱚᱠᱚᱭ ᱚᱠᱟ ᱨᱮᱞᱤᱧ ᱠᱟᱹᱢᱤᱭᱟ᱾ ᱛᱟᱨᱯᱚᱨᱮ ᱥᱳᱥᱟᱞ ᱢᱤᱰᱤᱭᱟ ᱢᱟ ᱢᱮᱱᱟᱜ ᱜᱮᱭᱟ ᱛᱟᱵᱚ, ᱟᱹᱛᱩ ᱢᱟᱹᱡᱷᱤ ᱦᱚᱸ ᱢᱮᱱᱟᱜ ᱜᱮᱭᱟ, ᱥᱳᱥᱟᱞ ᱢᱤᱰᱤᱭᱟ ᱦᱚᱸ ᱢᱮᱱᱟᱜ ᱜᱮᱭᱟ, ᱪᱟᱥᱵᱟᱥ ᱦᱚᱸ ᱢᱮᱱᱟᱜ ᱜᱮᱭᱟ᱾ ᱟᱪᱪᱷᱟ, ᱚᱱᱟ ᱠᱚ ᱢᱩᱫᱽᱨᱮ ᱚᱠᱟᱴᱟᱜ ᱯᱟᱨᱴ ᱚᱱᱠᱟ ᱛᱟᱦᱮᱸ ᱠᱟᱱᱟ, ᱩᱱᱟᱹᱜ ᱫᱤᱱ ᱠᱷᱚᱱ ᱯᱩᱛᱷᱤ ᱯᱚᱛᱚᱵ ᱮᱢ ᱚᱞ ᱮᱫᱟ, ᱚᱠᱟᱴᱟᱜ ᱯᱟᱨᱴ ᱛᱟᱦᱮᱸ ᱠᱟᱱᱟ ᱡᱟᱦᱟᱸ ᱫᱚ ᱧᱮᱧᱮᱞᱤᱭᱟᱹ ᱠᱚᱣᱟᱜ ᱢᱮᱫ ᱠᱷᱚᱱ ᱢᱮᱫ ᱫᱟᱜ ᱡᱚᱨᱚ ᱥᱟᱶᱛᱮ ᱢᱮᱫ ᱫᱟᱜ ᱦᱚᱸ ᱨᱚᱦᱚᱲ ᱞᱮᱱᱟ, ᱞᱟᱸᱫᱟ ᱞᱟᱸᱫᱟ ᱛᱮᱠᱚ ᱞᱟᱸᱫᱟ ᱛᱤᱸᱜᱤᱫ ᱞᱮᱱᱟ, ᱚᱱᱠᱟ ᱚᱠᱟᱴᱟᱜ ᱚᱱᱟ ᱯᱟᱨᱴ ᱛᱟᱦᱮᱸ ᱠᱟᱱᱟ? ᱠᱟᱭᱨᱟ ᱥᱟᱠᱟᱢ ᱦᱮᱡ ᱢᱮ, ᱜᱟᱛᱮ ᱢᱟᱭᱟ ᱨᱮᱫ ᱢᱮ᱾ ᱢᱤᱫᱴᱟᱝ ᱵᱚᱦᱤ ᱟᱹᱰᱤ ᱱᱟᱯᱟᱭ, ᱟᱹᱰᱤ ᱡᱳᱨ ᱥᱚᱱᱢᱟᱱ ᱞᱤᱧ ᱧᱟᱢ ᱞᱮᱫᱟ, ᱠᱟᱭᱨᱟ ᱥᱟᱠᱟᱢ ᱦᱮᱡ ᱢᱮ, ᱜᱟᱛᱮ ᱢᱟᱭᱟ ᱨᱮᱫ ᱢᱮ᱾ ᱱᱚᱣᱟ ᱵᱚᱦᱤ ᱨᱮ ᱤᱧ ᱦᱚᱸᱧ ᱠᱩᱥᱤᱭᱟᱜ ᱛᱟᱦᱮᱸᱫ ᱚᱱᱟ ᱵᱚᱦᱤ ᱫᱚ᱾ ᱟᱫᱚ ᱚᱱᱠᱟ ᱜᱮ ᱦᱟᱯᱮ ᱪᱟᱹᱞᱩ ᱟᱠᱟᱱᱟ᱾ ᱱᱤᱛᱚᱜ ᱟᱹᱵᱤᱱ ᱵᱚᱦᱤ ᱵᱤᱱ ᱚᱞ ᱠᱟᱜᱼᱟ, ᱢᱮᱱᱠᱷᱟᱱ ᱚᱠᱟ ᱨᱮᱵᱤᱱ ᱚᱱᱟ ᱵᱤᱱ ᱫᱮᱠᱷᱟᱣ ᱫᱟᱲᱮᱭᱟᱜᱼᱟ? ᱚᱠᱟ ᱨᱮᱫᱚ ᱱᱤᱡᱚᱥᱥᱚ ᱵᱷᱤᱛᱨᱤ, ᱯᱟᱨᱴᱤ ᱯᱟᱨᱴᱤ ᱵᱷᱤᱛᱨᱤ ᱨᱮᱠᱚ ᱚᱞᱮᱜᱼᱟ ᱵᱚᱦᱤ, ᱵᱟᱠᱚ ᱟᱹᱜᱩᱭᱮᱫᱼᱟ ᱮᱴᱟᱜ ᱴᱷᱮᱱ ᱠᱷᱚᱱ᱾ ᱚᱠᱟ ᱨᱮᱫᱚ ᱡᱟᱛᱨᱟ ᱢᱟᱹᱞᱤᱠ ᱚᱵᱷᱟᱵ, ᱡᱟᱦᱟᱸ ᱯᱚᱨᱮ ᱟᱹᱵᱤᱱ ᱵᱚᱦᱤ ᱛᱮᱵᱤᱱ ᱚᱞ ᱠᱟᱛᱮ ᱵᱤᱱ ᱥᱮᱭᱟ ᱦᱚᱪᱚᱭᱟ, ᱚᱠᱚᱭ ᱢᱟᱹᱞᱤᱠ ᱦᱚᱸ ᱵᱟᱠᱚ ᱠᱩᱞᱤ ᱵᱤᱱᱟ᱾ ᱦᱮᱸ᱾ ᱟᱪᱪᱷᱟ, ᱚᱠᱟ ᱨᱮᱵᱤᱱ ᱫᱮᱠᱷᱟᱣ ᱫᱟᱲᱮᱭᱟᱜᱼᱟ? ᱢᱮᱱᱠᱷᱟᱱ ᱚᱱᱟ ᱨᱮᱱᱟᱜ ᱢᱩᱞ ᱯᱟᱴ ᱛᱮᱫ ᱚᱠᱟ ᱛᱟᱦᱮᱸ ᱠᱟᱱᱟ, ᱚᱠᱟᱴᱟᱜ ᱚᱱᱟ ᱡᱟᱦᱟᱸ ᱠᱟᱛᱷᱟᱢ ᱢᱮᱱ ᱠᱮᱫᱟ, ᱚᱱᱟ ᱨᱮᱱᱟᱜ ᱢᱩᱞ ᱵᱷᱮᱫ ᱚᱠᱟᱴᱟᱜ ᱧᱮᱧᱮᱞᱤᱭᱟᱹ ᱠᱚ ᱚᱠᱟᱴᱟᱜ ᱛᱮ ᱡᱟᱹᱥᱛᱤ ᱠᱚ ᱟᱠᱚᱨᱥᱚᱱᱚᱜ ᱠᱟᱱ ᱛᱟᱦᱮᱸᱫ ᱚᱱᱟ ᱯᱚᱛᱚᱵ ᱨᱮᱭᱟᱜ ᱩᱭᱦᱟᱹᱨ ᱢᱮᱱᱟᱜᱼᱟ? ᱦᱮᱸ, ᱡᱟᱹᱥᱛᱤ ᱠᱚ ᱠᱩᱥᱤᱭᱟᱜ ᱛᱟᱦᱮᱸᱫ ᱵᱷᱟᱹᱜᱤ ᱠᱩᱲᱤᱢ ᱨᱟᱢᱯᱟᱲᱟ ᱠᱟᱱ ᱰᱤᱰᱷᱟᱹᱲᱤ ᱡᱟᱹᱱᱩᱢ, ᱚᱱᱟ ᱦᱚᱸ ᱵᱮᱥ ᱜᱮ ᱛᱟᱦᱮᱸ ᱠᱟᱱᱟ, ᱟᱹᱰᱤ ᱡᱳᱨ ᱠᱚ ᱠᱩᱥᱤᱭᱟᱜ ᱛᱟᱦᱮᱸᱫ ᱵᱷᱟᱹᱜᱤ ᱠᱩᱲᱤᱢ ᱨᱟᱢᱯᱟᱲᱟ ᱠᱟᱱ ᱰᱤᱰᱷᱟᱹᱲᱤ ᱡᱟᱹᱱᱩᱢ᱾ ᱛᱟᱯᱚᱨᱮ ᱠᱟᱭᱨᱟ ᱥᱟᱠᱟᱢ ᱦᱮᱡ ᱢᱮ ᱜᱟᱛᱮ ᱢᱟᱭᱟ ᱨᱮᱫ ᱢᱮ, ᱚᱱᱟ ᱦᱚᱸᱠᱚ ᱠᱩᱥᱤᱭᱟᱜ ᱛᱟᱦᱮᱸᱫ᱾ ᱛᱚ ᱱᱮᱥ ᱱᱚᱣᱟ 25-26 ᱵᱟᱠᱷᱨᱟ ᱞᱤᱧ ᱚᱞ ᱟᱠᱟᱫ, ᱱᱚᱣᱟ ᱦᱚᱸ ᱟᱹᱰᱤ ᱱᱟᱯᱟᱭᱚᱜᱼᱟ ᱵᱳᱭ ᱫᱚ᱾ ᱡᱩᱫᱤ ᱱᱤᱛ ᱦᱚᱸ ᱡᱟᱦᱟᱸᱭ ᱡᱟᱛᱨᱟ ᱢᱟᱹᱞᱤᱠ ᱠᱚᱯᱮ ᱟᱸᱡᱚᱢᱮᱫ ᱠᱷᱟᱱ, ᱚᱱᱟ ᱵᱳᱭ ᱪᱮᱠ ᱵᱤᱰᱟᱹᱣ ᱯᱮ, ᱧᱮᱞ ᱵᱤᱰᱟᱹᱣ ᱯᱮ, ᱮᱰᱤᱴ ᱵᱤᱰᱟᱹᱣ ᱯᱮ ᱪᱮᱫ ᱞᱮᱠᱟᱱᱟ᱾ ᱟᱪᱪᱷᱟ᱾ ᱱᱚᱣᱟ ᱱᱟᱦᱟᱜ ᱱᱮᱥ 25-26 ᱞᱤᱧ ᱚᱞ ᱟᱠᱟᱫ᱾ ᱵᱟᱨᱭᱟ ᱯᱩᱛᱷᱤ ᱨᱮᱱᱟᱜ ᱚᱱᱠᱟ ᱞᱮᱠᱟ ᱵᱟᱨᱭᱟ ᱚᱝᱥᱚ ᱚᱱᱠᱟ ᱩᱭᱦᱟᱹᱨ ᱵᱟᱹᱱᱩᱜᱼᱟ, ᱡᱟᱦᱟᱸ ᱫᱚ ᱢᱩᱞ ᱯᱟᱴ ᱵᱟᱨᱭᱟ ᱛᱟᱦᱮᱸ ᱠᱟᱱᱟ, ᱚᱱᱟ ᱪᱮᱛᱟᱱ ᱨᱮᱜᱮ ᱚᱱᱟ ᱴᱳᱴᱟᱞ ᱦᱤᱥᱴᱨᱤ ᱛᱮᱫ ᱚᱞ ᱞᱮᱱᱟ, ᱡᱟᱦᱟᱸ ᱛᱮᱫᱚ ᱩᱱᱠᱩ ᱠᱚ ᱟᱠᱚᱨᱥᱚᱱᱚᱜ ᱠᱟᱱ ᱛᱟᱦᱮᱸ ᱠᱟᱱᱟ, ᱚᱱᱟ ᱵᱚᱱ ᱢᱮᱱᱫᱟ᱾ ᱚᱱᱟ ᱚᱱᱠᱟ ᱩᱭᱦᱟᱹᱨ ᱢᱮᱱᱟᱜᱼᱟ ᱚᱱᱟ ᱯᱩᱛᱷᱤ ᱨᱮᱱᱟᱜ? ᱧᱮᱞ ᱵᱤᱱ, ᱱᱤᱛᱚᱜ ᱵᱚᱦᱤ ᱚᱠᱟ ᱞᱮᱠᱟᱱ ᱥᱴᱳᱨᱤ ᱢᱟ, ᱱᱤᱛᱚᱜ ᱡᱟᱦᱟᱸ ᱠᱚᱲᱟ ᱠᱚ ᱠᱩᱲᱤ ᱠᱚ ᱥᱳᱥᱟᱞ ᱢᱤᱰᱤᱭᱟ ᱵᱷᱤᱛᱤᱨ ᱨᱮ ᱠᱚᱲᱟ ᱠᱩᱲᱤ ᱪᱮᱛᱟᱱ ᱨᱮᱭᱟᱜ ᱫᱤᱥᱚᱢ ᱠᱟᱱᱟ, ᱠᱚᱲᱟ ᱠᱩᱲᱤ ᱠᱚ ᱤᱫᱤ ᱠᱟᱛᱮ ᱥᱚᱢᱟᱡᱽ ᱪᱮᱫ ᱞᱮᱠᱟᱜ ᱠᱟᱱᱟ ᱛᱟᱵᱚᱱ, ᱚᱱᱠᱟᱱᱟᱜ ᱥᱴᱳᱨᱤ ᱛᱟᱦᱮᱸ ᱠᱟᱱᱟ ᱚᱱᱟ ᱠᱚ᱾ ᱟᱨ ᱱᱤᱭᱟᱹ ᱫᱷᱟᱣ ᱵᱳᱭ ᱦᱚᱸ ᱚᱱᱠᱟᱱ ᱥᱴᱳᱨᱤ᱾ ᱚᱱᱟ ᱯᱩᱛᱷᱤ ᱥᱮ ᱚᱱᱟ ᱯᱚᱛᱚᱵ ᱠᱤᱱ ᱢᱩᱫᱽ ᱨᱮ ᱢᱮᱱᱫᱟᱹᱧ ᱚᱱᱠᱟ ᱞᱮᱠᱟᱱᱟᱜ ᱰᱟᱭᱞᱚᱜᱽ ᱛᱟᱦᱮᱸ ᱞᱮᱱᱟ, ᱡᱟᱦᱟᱸ ᱰᱟᱭᱞᱚᱜᱽ ᱟᱸᱡᱚᱢ ᱛᱮ ᱛᱚ ᱧᱮᱧᱮᱞᱤᱭᱟᱹ ᱦᱚᱸᱠᱚ ᱢᱮᱱᱮᱫ ᱛᱟᱦᱮᱸ ᱠᱟᱱᱟ, ᱵᱟᱝ ᱱᱚᱣᱟ ᱫᱚ ᱚᱱᱚᱞᱤᱭᱟᱹ ᱟᱜ ᱜᱟᱵᱟᱱ ᱥᱮ ᱟᱹᱰᱤ ᱫᱟᱢᱟᱱ ᱟᱱᱟᱜ ᱨᱟᱥᱟ ᱢᱮᱱᱟᱜ ᱚᱱᱠᱟᱱᱟᱜ ᱯᱟᱴ᱾ ᱚᱱᱟ ᱰᱟᱭᱞᱚᱜᱽ ᱵᱤᱱ ᱟᱸᱡᱚᱢᱟ? ᱦᱮᱸ, ᱟᱸᱡᱚᱢ ᱠᱮᱭᱟ ᱵᱚᱱ᱾ ᱧᱮᱧᱮᱞᱤᱭᱟᱹ ᱠᱚ ᱱᱚᱝᱠᱟ ᱦᱚᱸᱠᱚ ᱞᱟᱹᱭ ᱮᱫᱟ ᱛᱚ, ᱚᱱᱟ ᱵᱟᱨᱭᱟ ᱯᱚᱛᱚᱵ ᱨᱮᱱᱟᱜ ᱡᱟᱦᱟᱸᱢ ᱞᱟᱹᱭ ᱠᱮᱫ᱾ ᱴᱷᱤᱠᱟ, ᱟᱹᱰᱤ ᱱᱟᱯᱟᱭ ᱠᱟᱛᱷᱟ ᱵᱤᱱ ᱢᱮᱱ ᱠᱮᱭᱟ᱾ ᱵᱷᱟᱹᱜᱤ ᱠᱩᱲᱤᱢ ᱨᱟᱢᱯᱟᱲᱟ ᱠᱟᱱ ᱰᱤᱰᱷᱟᱹᱲᱤ ᱡᱟᱹᱱᱩᱢ᱾ ᱵᱟᱹᱦᱩ, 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 ᱚᱠᱟᱭᱮᱱᱟ ᱯᱮ? ᱛᱟᱞᱟ ᱨᱟᱪᱟᱨᱮ ᱞᱚᱴᱟ ᱫᱟᱜ, ᱢᱮᱨᱚᱢ ᱠᱚ ᱟᱲᱟᱜ ᱜᱤᱰᱤ ᱟᱠᱟᱱᱟ, ᱥᱤᱢ ᱚᱲᱟᱜ ᱛᱮᱠᱚ ᱵᱚᱞᱚᱱ ᱠᱟᱱᱟ, ᱢᱮᱱᱠᱷᱟᱱ ᱚᱠᱚᱭ ᱦᱚᱸ ᱵᱟᱹᱱᱩᱜ ᱯᱮᱭᱟ᱾ ᱵᱟᱹᱦᱩ ᱫᱚ ᱪᱷᱟᱴᱠᱟ ᱢᱩᱪᱟᱹᱫ ᱨᱮ ᱯᱟᱹᱥᱤ ᱜᱚᱡ ᱟᱠᱟᱱ ᱛᱟᱦᱮᱸᱫ᱾ ᱦᱚᱧᱦᱟᱨ ᱵᱟᱵᱟ ᱦᱚᱦᱚ ᱦᱚᱦᱚ ᱛᱮ ᱦᱤᱡᱩᱜ ᱠᱟᱱᱟᱭ᱾ ᱵᱟᱹᱦᱩ, ᱚᱠᱟᱭᱮᱱᱟ ᱵᱤᱱ ᱵᱟᱹᱦᱩ? ᱪᱮᱫ ᱵᱟᱹᱵᱤᱱ ᱟᱸᱡᱚᱢᱟ? ᱛᱟᱨ ᱢᱟᱱᱮ ᱱᱚᱝᱠᱟᱱ ᱠᱚᱢ ᱠᱚᱢ ᱰᱟᱭᱞᱚᱜ ᱢᱮᱱᱟᱜᱼᱟ, ᱱᱤᱛᱚᱜ ᱢᱟ ᱵᱷᱤᱰᱤᱭᱳ ᱥᱚᱨᱴ ᱜᱮᱭᱟ, ᱮᱱᱦᱚᱸ ᱱᱚᱝᱠᱟ ᱫᱷᱟᱨᱟ ᱟᱹᱰᱤ ᱢᱚᱫᱷᱩᱨᱚ, ᱛᱟᱨ ᱢᱟᱱᱮ ᱵᱟᱹᱦᱩᱭ ᱯᱟᱹᱥᱤ ᱜᱚᱡ ᱟᱠᱟᱱᱟ᱾ ᱟᱪᱪᱷᱟ᱾ ᱦᱚᱯᱚᱱᱮ ᱪᱟᱞᱟᱣ ᱟᱠᱟᱱᱟ ᱵᱟᱦᱨᱮ ᱫᱤᱥᱚᱢ ᱱᱟᱞᱦᱟ, ᱵᱟᱹᱦᱩ ᱫᱚ, ᱮᱱᱠᱷᱟᱱ ᱠᱟᱠᱟ ᱵᱟᱵᱟ ᱦᱮᱡ ᱠᱟᱛᱮ ᱱᱟᱦᱟᱜ ᱚᱱᱠᱟᱭ ᱦᱚᱦᱚᱭᱮᱫ ᱛᱟᱦᱮᱸᱫ, ᱱᱚᱝᱠᱟᱱᱟᱜ ᱥᱴᱳᱨᱤ ᱚᱸᱰᱮ ᱠᱷᱚᱸᱡᱟ ᱞᱮᱱᱟ᱾ ᱚᱱᱠᱟ ᱦᱩᱭᱩᱜ ᱠᱟᱱᱟ᱾ ᱟᱪᱪᱷᱟ, ᱱᱚᱣᱟ ᱫᱚ ᱡᱟᱦᱟᱸ ᱛᱟᱯᱚᱨᱮ ᱚᱱᱟ ᱦᱩᱭᱩᱜ ᱠᱟᱱᱟ, ᱱᱚᱣᱟ ᱫᱚ ᱚᱠᱟᱴᱟᱜ ᱨᱮᱱᱟᱜ? ᱱᱚᱣᱟ ᱫᱚ ᱵᱷᱟᱹᱜᱤ ᱠᱩᱲᱤ ᱢᱮᱱᱟᱢ ᱯᱟᱲᱟ ᱠᱟᱹᱣᱰᱤ ᱡᱷᱟᱹᱲᱤ ᱪᱮᱫ? ᱟᱪᱪᱷᱟ, ᱱᱚᱣᱟ ᱯᱚᱨᱮ ᱨᱮᱱᱟᱜ, ᱱᱚᱣᱟ ᱚᱱᱟᱴᱟᱜ ᱫᱚ ᱚᱠᱟᱴᱟᱜ ᱯᱟᱲᱟ? ᱱᱚᱣᱟ ᱯᱚᱨᱮ ᱦᱚᱸ, ᱠᱟᱭᱨᱟ ᱥᱟᱠᱟᱢ ᱦᱮᱡ ᱢᱮ, ᱜᱟᱛᱮ ᱢᱟᱭᱟ ᱨᱮᱫ ᱢᱮ᱾ ᱱᱚᱣᱟ ᱦᱩᱭᱩᱜ ᱠᱟᱱᱟ ᱱᱚᱝᱠᱟᱱ ᱥᱴᱳᱨᱤ ᱠᱟᱱ ᱛᱟᱦᱮᱸᱫ, ᱱᱤᱡᱚᱨ ᱜᱟᱛᱮ ᱠᱚᱲᱟ, ᱜᱟᱛᱮ ᱜᱟᱛᱮ ᱵᱷᱤᱛᱤᱨ ᱨᱮ ᱢᱮᱛᱟᱭ ᱠᱟᱱᱟ, "ᱵᱟᱹᱵᱩ, ᱤᱧ ᱢᱮ ᱵᱞᱟᱰ ᱠᱮᱱᱥᱟᱨ ᱟᱠᱟᱱᱟ, ᱢᱮᱱᱠᱷᱟᱱ ᱡᱟᱦᱟᱸ ᱛᱤᱥ ᱜᱤᱧ ᱜᱩᱡᱩᱜᱼᱟ ᱱᱟᱦᱟᱜ, ᱤᱧ ᱱᱩᱭ ᱠᱩᱲᱤ ᱱᱤᱦᱟᱹᱛᱤ ᱞᱟᱝ ᱵᱟᱯᱞᱟᱭᱤᱧᱟ᱾" ᱵᱟᱯᱞᱟᱜ ᱠᱤᱱ ᱪᱟᱞᱟᱣ ᱟᱠᱟᱱᱟ᱾ ᱵᱟᱯᱞᱟ ᱪᱟᱞᱟᱣ ᱠᱟᱛᱮ ᱱᱤᱡᱚᱨ ᱟᱡᱤᱡ ᱮᱨᱟ, ᱟᱡᱤᱡ ᱜᱟᱛᱮ ᱚᱠᱚᱭ ᱱᱟᱦᱟᱜ ᱠᱤᱱ ᱞᱚᱵ ᱟᱠᱟᱫ, ᱩᱱᱤ ᱜᱮ ᱫᱟᱱ ᱟᱭ ᱠᱟᱱᱟᱭ᱾ ᱱᱚᱣᱟ ᱢᱤᱫᱴᱟᱝ ᱱᱚᱝᱠᱟᱱ ᱥᱤᱱ ᱛᱟᱦᱮᱸ ᱠᱟᱱ ᱛᱟᱦᱮᱸᱫ᱾ ᱛᱟᱨ ᱢᱟᱱᱮ ᱜᱩᱡᱩᱜ ᱟᱭ ᱢᱮ, ᱢᱮᱱᱟ, "ᱵᱞᱟᱰ ᱠᱮᱱᱥᱟᱨ ᱡᱮᱦᱮᱛᱩ ᱧᱟᱢ ᱟᱠᱟᱫᱤᱧᱟ, ᱤᱧ ᱫᱚ ᱢᱤᱫ ᱫᱤᱱ ᱞᱟᱹᱜᱤᱫ ᱨᱮᱦᱚᱸ ᱱᱩᱭ ᱠᱩᱲᱤ ᱞᱟᱝ ᱵᱟᱯᱞᱟᱭᱤᱧᱟ᱾" ᱜᱟᱛᱮ ᱠᱚᱲᱟᱭᱤᱡ ᱵᱟᱹᱦᱩ, ᱩᱱᱤ ᱜᱮ ᱠᱩᱥᱤᱭᱟᱠᱟᱣᱟᱫᱮᱭᱟ᱾ ᱢᱮᱱᱟ, "ᱴᱷᱤᱠ ᱜᱮᱭᱟ, ᱛᱚᱵᱮ ᱵᱟᱯᱞᱟᱜ ᱢᱮ᱾" ᱡᱚᱫᱤ ᱦᱚᱸ ᱵᱟᱯᱞᱟ ᱟᱠᱟᱱᱟᱭ, ᱢᱮᱱᱠᱷᱟᱱ ᱵᱞᱟᱰ ᱠᱮᱱᱥᱟᱨ ᱛᱮᱫᱚ ᱵᱟᱭ ᱜᱚᱡ ᱟᱠᱟᱱᱟ, ᱩᱱᱤ ᱠᱚᱲᱟᱭ ᱵᱟᱧᱪᱟᱣ ᱟᱠᱟᱱᱟ᱾ ᱚᱱᱟ ᱫᱚ ᱦᱩᱭᱩᱜ ᱠᱟᱱᱟ ᱟᱵᱚ ᱠᱟᱭᱨᱟ ᱥᱟᱠᱟᱢ ᱦᱮᱡ ᱢᱮ ᱜᱟᱛᱮ ᱢᱟᱭᱟ ᱨᱮ᱾ ᱟᱪᱪᱷᱟ᱾ ᱱᱚᱝᱠᱟᱱ ᱥᱴᱳᱨᱤ ᱛᱟᱦᱮᱸ ᱠᱟᱱᱟ᱾ ᱚᱱᱟᱨᱮ ᱦᱚᱲ ᱟᱹᱰᱤ ᱜᱟᱱ ᱠᱚ ᱤᱯᱷᱮᱠᱴ, ᱟᱹᱰᱤ ᱜᱟᱱ ᱠᱚ ᱨᱤᱭᱮᱠᱥᱚᱱ ᱞᱮᱱ ᱛᱟᱦᱮᱸᱫ᱾ ᱵᱟᱝ, ᱚᱱᱟ ᱨᱮᱱᱟᱜ ᱰᱟᱭᱞᱚᱜ ᱚᱠᱟᱴᱟᱜ ᱛᱟᱦᱮᱸ ᱠᱟᱱᱟ, ᱡᱟᱦᱟᱸᱢ ᱢᱮᱱ ᱠᱮᱫᱟ, ᱚᱱᱟ ᱜᱮ ᱥᱮ ᱚᱱᱠᱟ ᱞᱮᱠᱟ ᱟᱨᱦᱚᱸ ᱛᱟᱦᱮᱸ ᱠᱟᱱᱟ ᱚᱱᱟ ᱨᱮᱱᱟᱜ? ᱦᱚᱸ, ᱰᱟᱭᱞᱚᱜ ᱢᱟ ᱠᱟᱹᱴᱤᱡ ᱟᱹᱰᱤ ᱫᱤᱱ ᱜᱚᱫ ᱱᱟ, ᱩᱱᱟᱹᱜ ᱵᱟᱹᱞᱤᱧ ᱪᱮᱫ ᱜᱚᱫ ᱫᱟᱲᱮᱭᱟᱜ ᱠᱟᱱᱟ᱾ ᱱᱟᱥᱮ ᱱᱟᱥᱮ, ᱱᱟᱥᱮ ᱱᱟᱥᱮ ᱦᱩᱱᱟᱹᱝ ᱡᱩᱫᱤ ᱩᱭᱦᱟᱹᱨ ᱢᱮᱱᱟᱜᱼᱟ, ᱚᱱᱠᱟ ᱞᱮᱠᱟ ᱱᱟᱥᱮ ᱱᱟᱥᱮ, ᱢᱟᱱᱮ ᱜᱚᱴᱟᱴᱟ ᱫᱚ ᱵᱟᱝ ᱩᱭᱦᱟᱹᱨᱚᱜᱼᱟ, ᱟᱭᱢᱟ ᱫᱤᱱ ᱢᱟᱲᱟᱝ ᱨᱮᱱᱟᱜ ᱠᱟᱛᱷᱟ ᱠᱟᱱᱟ ᱛᱚ᱾ ᱱᱟᱥᱮ ᱚᱱᱟ ᱨᱮᱱᱟᱜ ᱮᱴᱟᱪ ᱞᱮᱠᱟ ᱡᱮ ᱱᱚᱝᱠᱟ ᱜᱟᱜ ᱜᱟᱵᱟᱱ ᱞᱮᱱᱟ, ᱱᱚᱝᱠᱟ ᱛᱮ, ᱱᱚᱝᱠᱟ ᱠᱟᱛᱷᱟ ᱛᱮ ᱜᱟᱞᱟᱝ ᱞᱮᱱᱟ᱾ ᱵᱟᱞᱚᱠ, ᱵᱟᱞᱚᱠ, ᱪᱮᱫ ᱢᱤᱫ ᱵᱮᱲᱟ ᱞᱟᱹᱜᱤᱫ ᱱᱩᱭ ᱠᱩᱲᱤ ᱥᱟᱞᱟᱜ ᱵᱟᱢ ᱵᱟᱯᱞᱟ ᱦᱚᱪᱚ ᱫᱟᱲᱮᱭᱟᱹᱧᱟ? ᱮᱛᱮᱭᱟ ᱜᱟᱛᱮ, ᱟᱞᱟᱝ ᱫᱚ ᱜᱟᱛᱮ ᱞᱟᱝ ᱛᱟᱦᱮᱸ ᱠᱟᱱᱟ᱾ ᱤᱧ ᱢᱟᱧ ᱜᱩᱡᱩᱜᱼᱟ, ᱤᱧ ᱢᱟ ᱦᱟᱱᱟᱯᱩᱨᱤ ᱛᱤᱧ ᱪᱟᱞᱟᱜᱼᱟ᱾ ᱮᱱᱠᱷᱟᱱ ᱵᱟᱞᱚᱠ ᱤᱧ ᱢᱮᱛᱟᱢ ᱠᱟᱱᱟ, ᱢᱤᱫ ᱵᱮᱲᱟ ᱞᱟᱹᱜᱤᱫ ᱱᱩᱭ ᱠᱩᱲᱤ ᱥᱟᱞᱟᱜ ᱵᱟᱯᱞᱟ ᱠᱟᱹᱧ ᱢᱮ, ᱤᱧᱟᱹᱜ ᱡᱤᱵᱚᱱ ᱫᱚ ᱟᱹᱰᱤ ᱡᱳᱨ ᱡᱤᱭᱟᱹᱲ ᱛᱟᱦᱮᱱᱟ᱾ ᱴᱷᱤᱠᱟ ᱜᱟᱛᱮ, ᱟᱢᱟᱜ ᱠᱟᱛᱷᱟᱧ ᱫᱚᱦᱚᱭᱮᱫᱼᱟ᱾ ᱢᱤᱫ ᱵᱮᱲᱟ ᱞᱟᱹᱜᱤᱫ ᱱᱩᱭ ᱠᱩᱲᱤ ᱥᱟᱞᱟᱜ ᱟᱢᱤᱧ ᱵᱟᱯᱞᱟ ᱢᱮᱭᱟ᱾ ᱴᱷᱤᱠᱟ ᱜᱟᱛᱮ, ᱱᱚᱣᱟ ᱠᱚ ᱢᱮᱛᱟᱜᱼᱟ ᱠᱟᱭᱨᱟ ᱥᱟᱠᱟᱢ ᱦᱮᱡ ᱢᱮ, ᱜᱟᱛᱮ ᱢᱟᱭᱟ ᱨᱮᱫ ᱢᱮ, ᱵᱟᱱ ᱜᱟᱰᱟ ᱫᱟᱜ ᱨᱮ ᱟᱹᱛᱩ ᱜᱤᱰᱤ ᱢᱮ᱾ ᱚᱱᱠᱟᱱ ᱫᱷᱟᱨᱟ ᱰᱟᱭᱞᱚᱜᱽ ᱛᱟᱦᱮᱸ ᱠᱟᱱᱟ᱾ ᱟᱭᱢᱟ ᱤᱱᱴᱟᱨᱮᱥᱴᱤᱝ ᱜᱮ ᱛᱟᱦᱮᱸ ᱠᱟᱱᱟ, ᱡᱟᱦᱟᱸ ᱛᱤᱱᱟᱹᱜ ᱯᱩᱛᱷᱤ ᱯᱚᱛᱚᱵ ᱮᱢ ᱚᱞ ᱠᱟᱫᱟ᱾ ᱢᱮᱱᱠᱷᱟᱱ ᱱᱤᱛ ᱱᱟᱥᱮ ᱚᱠᱛᱚ ᱨᱮᱱᱟᱜ ᱡᱤᱨᱟᱹᱣ ᱦᱩᱭ ᱠᱟᱱᱟ, ᱡᱤᱨᱟᱹᱣ ᱛᱟᱭᱚᱢ ᱤᱧ ᱨᱩᱣᱟᱹᱲ ᱠᱟᱱᱟ ᱱᱚᱣᱟ ᱟᱠᱷᱲᱟ ᱨᱮ᱾